ᱢᱮᱱᱟ ᱠᱚ, "ᱟᱞᱮ ᱢᱟ ᱵᱟᱞᱮ ᱚᱞ ᱯᱟᱲᱦᱟᱣ ᱠᱟᱱᱟ ᱭᱟ", ᱚᱱᱠᱟ᱾ ᱛᱚ ᱦᱟᱺᱰᱤ ᱵᱷᱟᱹᱴᱤ ᱨᱮ ᱫᱩᱲᱩᱵ ᱠᱟᱛᱮ ᱨᱮᱦᱚᱸ ᱟᱯᱮ ᱩᱭᱦᱟᱹᱨ ᱯᱮ ᱡᱮ ᱤᱧ ᱱᱤᱛᱚᱝ ᱦᱟᱺᱰᱤ ᱧᱩᱭᱮᱫᱼᱟ, ᱦᱟᱺᱰᱤ ᱧᱩ ᱠᱟᱛᱮᱧ ᱵᱩᱞᱩᱜᱼᱟ, ᱛᱚ ᱤᱧ ᱚᱲᱟᱜ ᱪᱮᱫ ᱞᱮᱠᱟ ᱨᱤᱧ ᱥᱮᱴᱮᱨᱚᱜᱼᱟ? ᱭᱟ ᱤᱧ ᱡᱩᱫᱤ ᱚᱲᱟᱜ ᱤᱧ ᱥᱮᱴᱮᱨ ᱦᱚᱸᱧ ᱥᱮᱴᱮᱨᱮᱱᱟ, ᱛᱚ ᱤᱧ ᱚᱲᱟᱜ ᱤᱧ ᱥᱮᱴᱮᱨᱮᱱᱟ, ᱛᱮᱦᱮᱧ ᱤᱧ ᱵᱩᱞ ᱮᱱᱟ, ᱜᱟᱯᱟ ᱟᱞᱮ ᱚᱲᱟᱜ ᱨᱮ ᱫᱟᱠᱟ ᱪᱟᱣᱞᱮ ᱪᱮᱫ ᱞᱮᱠᱟ ᱨᱮ ᱦᱤᱡᱩᱜᱼᱟ? ᱭᱟ ᱡᱟᱦᱟᱸ ᱞᱮᱠᱟᱱᱟᱜ ᱜᱮ, ᱡᱟᱦᱟᱸ ᱞᱟᱹᱭᱟ ᱟᱹᱛᱩ ᱠᱚᱨᱮ, ᱟᱨᱮ ᱚᱱᱟ ᱠᱟᱱᱴᱨᱤ ᱥᱮᱱᱚᱜ ᱵᱟᱠᱷᱨᱟ ᱯᱷᱞᱟᱭᱤᱴ ᱴᱤᱠᱤᱴ ᱱᱩᱱᱟᱹᱜ ᱠᱷᱚᱨᱪᱟᱜᱼᱟ, ᱯᱟᱥᱯᱳᱨᱴ ᱵᱮᱱᱟᱣ ᱵᱟᱠᱷᱨᱟ 10-15 ᱦᱟᱡᱟᱨ ᱴᱟᱠᱟ ᱠᱷᱚᱨᱪᱟᱜᱼᱟ, 1 ᱞᱟᱠᱷ ᱴᱟᱠᱟ ᱠᱷᱚᱨᱪᱟᱜᱼᱟ, ᱟᱨ ᱵᱷᱤᱡᱟ ᱵᱮᱱᱟᱣ ᱵᱟᱠᱷᱨᱟ ᱟᱹᱰᱤᱜᱟᱱ 50,000 ᱴᱟᱠᱟ ᱞᱟᱜᱟᱜᱼᱟ᱾ ᱚᱱᱟ ᱠᱚᱫᱚ ᱪᱮᱫ ᱦᱚᱸ ᱵᱟᱝ᱾ ᱵᱟᱵᱟ ᱪᱮᱛᱟᱱ ᱨᱮ ᱰᱤᱯᱮᱱᱰ ᱯᱮ ᱛᱟᱦᱮᱱ ᱠᱟᱱᱟ, ᱛᱟᱨᱯᱚᱨᱮ ᱡᱟᱶᱟᱭ ᱪᱮᱛᱟᱱ ᱨᱮ ᱰᱤᱯᱮᱱᱰ ᱮᱱᱟ ᱯᱮ᱾ ᱛᱚ ᱤᱧ ᱩᱭᱦᱟᱹᱨᱮᱜᱼᱟ, ᱟᱵᱚ ᱫᱷᱚᱨᱚ ᱠᱩᱲᱤ ᱦᱚᱯᱚᱱ ᱦᱚᱸ ᱤᱱᱟᱹᱜ ᱯᱮ ᱚᱞ ᱯᱟᱲᱦᱟᱣ ᱠᱟᱛᱮ, ᱪᱟᱹᱠᱨᱤ ᱵᱟᱹᱠᱨᱤ ᱠᱟᱛᱮ, ᱱᱤᱡᱮ ᱡᱟᱸᱜᱟ ᱛᱮ ᱱᱤᱡᱮ ᱯᱮ ᱛᱤᱸᱜᱩᱱᱟ, ᱚᱠᱚᱭ ᱪᱮᱛᱟᱱ ᱨᱮᱦᱚᱸ ᱰᱤᱯᱮᱱᱰ ᱵᱟᱯᱮ ᱛᱟᱦᱮᱸ ᱠᱚᱜᱼᱟ᱾ ᱜᱟᱯᱟ ᱰᱮᱴ ᱨᱮ ᱡᱟᱦᱟᱸ ᱴᱷᱮᱱ ᱜᱮᱯᱮ ᱥᱮᱱ ᱮᱱᱟ, ᱡᱟᱶᱟᱭ ᱚᱲᱟᱜ ᱨᱮᱯᱮ ᱛᱟᱦᱮᱸ ᱠᱚᱜ ᱨᱮᱦᱚᱸ, ᱡᱩᱫᱤ ᱡᱟᱶᱟᱭ ᱡᱟᱦᱟᱱᱟᱜ ᱮ ᱢᱮᱛᱟ ᱯᱮ, ᱚᱸᱰᱮ ᱥᱤᱫᱷᱟᱹ ᱯᱮ ᱢᱮᱛᱟᱣᱟ, "ᱧᱮᱞ ᱢᱮ, ᱤᱧ ᱫᱚ ᱟᱢ ᱴᱷᱮᱱ ᱫᱚᱧ ᱡᱟᱶᱟᱭ ᱟᱠᱟᱱᱟ, ᱫᱩᱞᱟᱹᱲᱟᱢ ᱠᱟᱹᱱᱟᱹᱧ ᱢᱮᱱᱛᱮ, ᱟᱢ ᱴᱷᱮᱱ ᱟᱢᱟᱜ ᱯᱩᱭᱥᱟᱹ ᱫᱚ ᱵᱟᱹᱧ ᱟᱹᱥᱩᱞᱚᱜ ᱠᱟᱱᱟ, ᱤᱧ ᱪᱟᱦᱟᱣ ᱠᱟᱱᱟ ᱱᱤᱛᱚᱝ ᱚᱰᱚᱠ ᱠᱟᱛᱮ ᱥᱮᱱ ᱠᱟᱛᱮ ᱤᱧ ᱦᱚᱸᱧ ᱪᱟᱹᱠᱨᱤ ᱫᱟᱲᱮᱭᱟᱜᱼᱟ, ᱤᱧ ᱦᱚᱸᱧ ᱡᱟᱦᱟᱱᱟᱜ ᱤᱧ ᱠᱚᱨᱟᱣ ᱫᱟᱲᱮᱭᱟᱜᱼᱟ᱾" ᱛᱚ ᱩᱱᱤ ᱦᱚᱸ ᱵᱚᱛᱚᱨ ᱠᱟᱛᱮ ᱛᱟᱦᱮᱱᱟᱭ, ᱪᱮᱫ ᱦᱚᱸ ᱵᱟᱭ ᱢᱮᱱᱟ᱾ ᱛᱚ ᱟᱹᱰᱤᱜᱟᱱ ᱦᱚᱲᱟᱜ ᱠᱩᱠᱞᱤ ᱛᱟᱦᱮᱸ ᱞᱮᱱᱟ, ᱟᱞᱮ ᱫᱩᱵᱟᱭ ᱪᱮᱫ ᱞᱮᱠᱟ ᱨᱮᱞᱮ ᱥᱮᱱᱚᱜᱼᱟ, ᱯᱟᱥᱯᱳᱨᱴ ᱪᱮᱫ ᱞᱮᱠᱟ ᱨᱮᱞᱮ ᱵᱮᱱᱟᱣᱟ, ᱵᱷᱤᱡᱟ ᱪᱮᱫ ᱞᱮᱠᱟ ᱨᱮᱞᱮ ᱮᱯᱞᱟᱭᱟ, ᱫᱩᱵᱟᱭ ᱥᱮᱱᱚᱜ ᱵᱟᱠᱷᱨᱟ ᱛᱤᱱᱟᱹᱜ ᱴᱟᱠᱟ ᱠᱷᱚᱨᱪᱟᱜᱼᱟ, ᱟᱨ ᱫᱩᱵᱟᱭ ᱨᱮ ᱡᱚᱛᱚ ᱡᱤᱱᱤᱥ ᱡᱟᱦᱟᱸ ᱰᱤᱴᱮᱞ ᱠᱚ ᱠᱩᱞᱤᱭᱤᱧ ᱠᱟᱱ ᱛᱟᱦᱮᱸᱫ, ᱟᱨ ᱫᱩᱵᱟᱭ ᱨᱮ ᱞᱳᱠᱟᱞ ᱞᱮᱝᱜᱩᱭᱮᱡᱽ ᱪᱮᱫ᱾ ᱛᱚ ᱱᱚᱣᱟ ᱠᱚ ᱵᱟᱨᱮᱛᱮ ᱤᱧ ᱛᱮᱦᱮᱧᱟᱜ ᱱᱚᱣᱟ ᱵᱷᱤᱰᱤᱭᱳᱧ ᱵᱮᱱᱟᱣ ᱩᱭᱦᱟᱹᱨ ᱠᱮᱫᱟᱹᱧ, ᱟᱹᱰᱤ ᱜᱟᱱᱤᱧ ᱫᱟᱬᱟ ᱦᱚᱪᱚ ᱠᱮᱫ ᱯᱮᱭᱟ᱾ ᱛᱮᱦᱮᱧ ᱫᱚ ᱱᱚᱣᱟ ᱵᱷᱤᱰᱤᱭᱳ ᱵᱮᱱᱟᱣ ᱯᱚᱨᱮ ᱟᱨᱦᱚᱸ ᱱᱟᱜ ᱜᱟᱯᱟ ᱢᱮᱭᱟᱝ, ᱜᱟᱯᱟ ᱠᱷᱚᱱ ᱱᱟᱜ ᱫᱟᱬᱟᱱ ᱵᱚᱱ ᱮᱦᱚᱵᱟ᱾ ᱛᱚ ᱛᱮᱦᱮᱧᱟᱜ ᱵᱷᱤᱰᱤᱭᱳ ᱨᱮᱫᱚ ᱰᱤᱴᱮᱞᱥ ᱭᱟ ᱱᱚᱰᱮ ᱠᱟᱹᱢᱤ ᱦᱤᱡᱩᱜ ᱵᱟᱠᱷᱨᱟ ᱪᱮᱫ ᱞᱟᱜᱟᱜᱼᱟ, ᱪᱮᱫ ᱵᱟᱝᱟ, ᱱᱚᱰᱮ ᱪᱮᱫ ᱞᱮᱠᱟᱨᱮ ᱡᱚᱵ ᱧᱟᱢᱚᱜᱼᱟ, ᱚᱱᱟ ᱠᱚ ᱵᱟᱨᱮ ᱛᱮᱜᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱚ ᱤᱧ ᱱᱤᱛᱚᱜ ᱢᱤᱱᱟᱹᱧᱟ ᱫᱩᱵᱟᱭ ᱨᱮᱜᱮ, ᱵᱟᱴ ᱛᱮᱦᱮᱧ ᱫᱚ ᱩᱭᱦᱟᱹᱨ ᱠᱮᱫᱟᱹᱧ ᱠᱤ ᱱᱚᱣᱟ ᱡᱚᱛᱚ ᱡᱟᱦᱟᱸ ᱟᱯᱮᱭᱟᱜ ᱠᱩᱠᱞᱤ ᱛᱟᱦᱮᱸ ᱞᱮᱱᱟ, ᱱᱚᱣᱟ ᱨᱮᱭᱟᱜ ᱰᱤᱴᱮᱞᱥ ᱵᱷᱤᱰᱤᱭᱳ ᱢᱤᱫᱴᱟᱝ ᱤᱧ ᱵᱮᱱᱟᱣ ᱢᱟ᱾ ᱛᱚ ᱫᱩᱵᱟᱭ ᱢᱟᱲᱟᱝ ᱵᱚᱱ ᱨᱚᱯᱚᱲᱟ, ᱫᱩᱵᱟᱭ ᱨᱮᱭᱟᱜ ᱯᱟᱥᱴ ᱠᱷᱚᱱ ᱱᱤᱛᱚᱝ ᱫᱷᱟᱹᱵᱤᱡ ᱟᱨ ᱯᱷᱤᱭᱩᱪᱟᱨ ᱫᱷᱟᱹᱵᱤᱡ ᱱᱚᱣᱟ ᱵᱷᱤᱰᱤᱭᱳ ᱨᱮᱜᱮ ᱱᱟᱦᱟᱜ ᱵᱚᱱ ᱨᱚᱯᱚᱲᱟ᱾ ᱟᱨ ᱱᱚᱣᱟ ᱵᱷᱤᱰᱤᱭᱳ ᱨᱮ ᱟᱹᱰᱤ ᱰᱷᱮᱨ ᱟᱯᱮᱭᱟᱜ ᱡᱟᱦᱟᱸ ᱵᱮᱱᱤᱯᱷᱤᱴ ᱡᱤᱱᱤᱥ ᱢᱮᱱᱟᱜᱼᱟ, ᱱᱚᱣᱟ ᱨᱮ ᱟᱹᱰᱤ ᱰᱷᱮᱨ ᱵᱮᱥ ᱵᱮᱥ ᱢᱮᱥᱮᱡᱽ ᱯᱮ ᱧᱟᱢ ᱫᱟᱲᱮᱭᱟᱜᱼᱟ᱾ ᱱᱚᱣᱟ ᱵᱷᱤᱰᱤᱭᱳ ᱨᱮ ᱮᱱᱰ ᱫᱷᱟᱹᱵᱤᱡ ᱧᱮᱞ ᱯᱮ᱾ ᱟᱨ ᱡᱟᱦᱟᱸ ᱞᱮᱠᱟ ᱠᱤ ᱡᱚᱵ ᱧᱩᱛᱩᱢ ᱛᱮ ᱟᱹᱰᱤ ᱜᱟᱱ ᱯᱷᱨᱚᱰ ᱦᱚᱸ ᱦᱩᱭᱩᱜ ᱠᱟᱱᱟ, ᱵᱟᱦᱨᱮ ᱠᱟᱱᱴᱨᱤ ᱨᱮ ᱡᱚᱵ ᱠᱚ ᱮᱢᱟ ᱠᱚᱣᱟ ᱢᱮᱱ ᱠᱟᱛᱮ ᱯᱩᱭᱥᱟᱹ ᱠᱚ ᱤᱫᱤᱭᱮᱫᱼᱟ, ᱱᱚᱣᱟ ᱠᱚ ᱵᱟᱨᱮ ᱛᱮᱦᱚᱸ ᱠᱟᱹᱴᱤᱡ ᱵᱚᱱ ᱨᱚᱯᱚᱲ ᱧᱚᱜᱚᱜᱼᱟ᱾ ᱟᱨ ᱱᱚᱣᱟ ᱡᱟᱦᱟᱸ ᱤᱭᱩᱱᱟᱭᱴᱮᱰ ᱟᱨᱚᱵ ᱮᱢᱤᱨᱮᱴᱥ ᱢᱮᱱᱟᱜᱼᱟ, ᱡᱟᱦᱟᱸ ᱫᱩᱵᱟᱭ, ᱡᱟᱦᱟᱸ ᱤᱭᱩᱠᱮ ᱠᱳᱢᱯᱟᱱᱤ, UAE country ᱢᱮᱱᱟᱜᱼᱟ, ᱛᱚ ᱱᱚᱣᱟ ᱠᱟᱱᱴᱨᱤ ᱨᱮᱭᱟᱜ ᱡᱟᱦᱟᱸ ᱯᱟᱥᱴ ᱟᱨ ᱯᱷᱤᱭᱩᱪᱟᱨ ᱫᱷᱟᱹᱵᱤᱡ ᱨᱚᱯᱚᱲᱟᱵᱚᱱ ᱟᱨ ᱚᱱᱟ ᱠᱷᱚᱱ ᱟᱵᱚ ᱪᱮᱫ ᱵᱚᱱ ᱪᱮᱫ ᱫᱟᱲᱮᱭᱟᱜᱼᱟ, ᱚᱱᱟ ᱵᱟᱨᱮ ᱛᱮᱦᱚᱸ ᱵᱚᱱ ᱰᱤᱥᱠᱟᱥᱚᱱᱟ᱾ ᱛᱚ ᱚᱱᱟᱜᱮ, ᱛᱚ ᱯᱩᱭᱞᱩ ᱠᱟᱛᱷᱟ ᱢᱟ ᱱᱚᱣᱟ ᱠᱟᱱᱟ, ᱡᱟᱦᱟᱸ ᱤᱧ ᱫᱩᱵᱟᱭ ᱨᱮᱭᱟᱜ ᱢᱤᱫᱴᱟᱝ, UAE ᱨᱮᱭᱟᱜ ᱢᱤᱫᱴᱟᱝ ᱥᱤᱴᱤ ᱨᱮ ᱢᱤᱱᱟᱹᱧᱟ, ᱱᱚᱣᱟ ᱥᱤᱴᱤ ᱨᱮᱭᱟᱜ ᱧᱩᱛᱩᱢ ᱫᱚ ᱦᱩᱭᱩᱜ ᱠᱟᱱᱟ ᱫᱩᱵᱟᱭ᱾ ᱛᱚ ᱱᱚᱣᱟ ᱡᱟᱦᱟᱸ UAE ᱢᱮᱱᱟᱜᱼᱟ, ᱱᱚᱣᱟ ᱫᱚ ᱢᱟᱱᱮ 60-70 ᱵᱚᱪᱷᱚᱨ ᱞᱟᱦᱟ ᱫᱷᱚᱨᱚ ᱯᱮ ᱧᱮᱞᱟ, ᱱᱚᱰᱮ ᱫᱚ ᱪᱮᱫ ᱦᱚᱸ ᱵᱟᱝ ᱛᱟᱦᱮᱸ ᱞᱮᱱᱟ᱾ ᱱᱚᱰᱮ ᱫᱚ ᱦᱟᱹᱠᱩ ᱥᱟᱵ ᱦᱚᱲ ᱠᱚ ᱛᱟᱦᱮᱸ ᱞᱮᱱᱟ, ᱦᱟᱹᱠᱩ ᱥᱟᱵ ᱠᱟᱛᱮ ᱠᱚ ᱟᱹᱥᱩᱞᱚᱜ ᱛᱟᱦᱮᱸᱫ᱾ ᱢᱤᱫᱴᱟᱝ ᱦᱟᱹᱠᱩ ᱥᱟᱵ ᱟᱹᱛᱩ ᱛᱟᱦᱮᱸ ᱞᱮᱱᱟ ᱢᱮᱱ ᱞᱮᱠᱷᱟᱱ ᱫᱩᱵᱟᱭ ᱫᱚ᱾ ᱛᱚ ᱩᱱ ᱡᱚᱠᱷᱟᱡ ᱪᱮᱫ ᱪᱤᱠᱟᱹ ᱞᱮᱱᱟ, ᱤᱭᱩᱨᱳᱯ ᱠᱷᱚᱱ ᱡᱟᱦᱟᱸ ᱛᱤᱱᱟᱹᱜ ᱥᱤᱯ ᱢᱮᱱᱟᱜᱼᱟ, ᱱᱚᱰᱮ ᱠᱷᱚᱱ ᱢᱤᱫᱴᱟᱝ ᱡᱟᱦᱟᱸ ᱥᱟᱹᱢᱩᱱᱫᱨ ᱢᱮᱱᱟᱜᱼᱟ, ᱱᱚᱝᱠᱟ ᱛᱮᱜᱮ ᱠᱨᱚᱥᱚᱜ ᱛᱟᱦᱮᱸᱫ᱾ ᱛᱚ ᱩᱱ ᱡᱚᱠᱷᱟᱡ ᱡᱟᱦᱟᱸ ᱥᱮᱠᱷ ᱮ ᱛᱟᱦᱮᱸ ᱞᱮᱱᱟ ᱱᱚᱰᱮᱱᱤᱡ, ᱢᱟᱱᱮ ᱢᱟᱲᱟᱝ ᱯᱨᱮᱥᱤᱰᱮᱱᱴ, ᱩᱱᱤ ᱩᱭᱦᱟᱹᱨ ᱠᱮᱜᱼᱟᱭ ᱠᱤ ᱪᱮᱫ ᱞᱮᱠᱟᱨᱮ, ᱢᱟᱱᱮ ᱩᱱᱤ ᱫᱚ ᱢᱟᱲᱟᱝ ᱫᱚ ᱤᱭᱩᱨᱳᱯ ᱠᱚᱭ ᱥᱮᱱ ᱵᱟᱲᱟᱜᱼᱟ, ᱛᱚ ᱟᱡ ᱦᱚᱸ ᱩᱭᱦᱟᱹᱨ ᱞᱮᱜᱼᱟ ᱠᱤ ᱱᱚᱝᱠᱟ ᱤᱧ ᱢᱤᱫᱴᱟᱝ ᱫᱤᱥᱚᱢᱤᱧ ᱵᱮᱱᱟᱣᱟ ᱡᱟᱦᱟᱸ ᱫᱚ ᱤᱭᱩᱨᱳᱯ ᱠᱷᱚᱱ ᱵᱷᱟᱹᱜᱤ ᱦᱩᱭᱩᱜ ᱢᱟ᱾ ᱛᱚ ᱩᱱ ᱡᱚᱠᱷᱟᱡ ᱦᱮᱡ ᱠᱟᱛᱮ, ᱤᱭᱩᱨᱳᱯ ᱠᱷᱚᱱ ᱦᱮᱡ ᱠᱟᱛᱮ ᱟᱡ ᱮ ᱩᱭᱦᱟᱹᱨ ᱠᱮᱜᱼᱟ ᱠᱤ ᱤᱧᱟᱹᱜ ᱫᱤᱥᱚᱢ ᱦᱚᱸ ᱱᱚᱝᱠᱟ ᱰᱮᱵᱷᱞᱚᱯᱢᱮᱱᱴ ᱦᱩᱭᱩᱜ ᱢᱟ, ᱪᱮᱫᱟᱜ ᱥᱮ ᱱᱚᱰᱮ ᱢᱟ ᱮᱠᱮᱱ ᱵᱟᱹᱞᱤ ᱛᱟᱦᱮᱸ ᱞᱮᱱᱟ᱾ ᱩᱱ ᱡᱚᱠᱷᱟᱡ ᱫᱚ ᱥᱩᱱᱩᱢ ᱦᱚᱸ ᱵᱟᱭ ᱚᱰᱚᱠᱚᱜ ᱠᱟᱱ ᱛᱟᱦᱮᱸᱫ, ᱵᱟᱹᱞᱤ ᱛᱟᱦᱮᱸ ᱞᱮᱱᱟ, ᱟᱨ ᱥᱤᱨᱤᱯ ᱢᱤᱫᱴᱟᱝ ᱚᱯᱥᱚᱱ ᱛᱟᱦᱮᱸ ᱞᱮᱱᱟ, ᱚᱱᱟ ᱫᱚ ᱦᱩᱭᱮᱱᱟ ᱡᱟᱦᱟᱸ ᱫᱚᱨᱭᱟ, ᱡᱟᱦᱟᱸ ᱥᱮᱫ ᱛᱮ ᱤᱭᱩᱨᱳᱯ ᱠᱷᱚᱱ ᱮᱥᱤᱭᱟ ᱠᱟᱱᱮᱠᱴ ᱵᱟᱠᱷᱨᱟ ᱥᱤᱯ ᱥᱮᱱᱚᱜ ᱛᱟᱦᱮᱸᱫ, ᱡᱟᱦᱟᱸ ᱫᱚ ᱫᱟᱜ ᱨᱮᱭᱟᱜ ᱡᱟᱦᱟᱡᱽ ᱥᱮᱱᱚᱜ ᱛᱟᱦᱮᱸᱫ᱾ ᱛᱚ ᱩᱱᱠᱩ ᱥᱴᱚᱯᱮᱡᱽ ᱵᱟᱠᱷᱨᱟ ᱢᱤᱫᱴᱟᱝ ᱯᱳᱨᱴ ᱮ ᱵᱮᱱᱟᱣ ᱠᱮᱜᱼᱟ᱾ ᱛᱚ ᱚᱱᱟ ᱯᱳᱨᱴ ᱦᱚᱸ ᱴᱮᱠᱥ ᱯᱷᱨᱤ ᱠᱮᱜᱼᱟᱭ᱾ ᱛᱚ ᱴᱮᱠᱥ ᱯᱷᱨᱤ ᱥᱩᱵᱤᱫᱷᱟ ᱠᱷᱟᱹᱛᱤᱨ ᱯᱳᱨᱴ ᱛᱮ ᱟᱹᱰᱤᱜᱟᱱ ᱥᱤᱯ ᱦᱤᱡᱩᱜᱼᱟ᱾ ᱥᱤᱯ ᱦᱮᱡ ᱞᱮᱱᱠᱷᱟᱱ ᱦᱚᱲ ᱦᱮᱡ ᱠᱟᱛᱮ ᱱᱚᱰᱮ ᱠᱚ ᱛᱟᱦᱮᱱ ᱛᱟᱦᱮᱸᱫ ᱫᱩᱵᱟᱭ ᱨᱮ, ᱟᱨ ᱱᱚᱰᱮ ᱦᱳᱴᱮᱞ ᱠᱚᱠᱚ ᱵᱮᱱᱟᱣ ᱦᱚᱪᱚ ᱠᱮᱜᱼᱟ᱾ ᱛᱚ ᱫᱷᱤᱨᱮ ᱫᱷᱤᱨᱮ ᱛᱮ ᱚᱱᱠᱟᱛᱮ ᱢᱤᱫᱴᱟᱝ ᱠᱷᱚᱱ ᱵᱟᱨᱭᱟ ᱯᱳᱨᱴ ᱠᱚ ᱵᱮᱱᱟᱣ ᱠᱮᱜᱼᱟ, ᱛᱟᱨᱯᱚᱨᱮ ᱟᱨ ᱢᱤᱫᱴᱟᱝ ᱯᱳᱨᱴ ᱮ ᱵᱮᱱᱟᱣ ᱠᱮᱜᱼᱟ᱾ ᱚᱱᱟ ᱥᱟᱶᱛᱮ ᱵᱟᱹᱭ ᱵᱟᱹᱭ ᱛᱮ ᱥᱤᱴᱤ ᱰᱮᱵᱷᱞᱚᱯ ᱤᱫᱤᱭᱮᱱᱟ᱾ ᱵᱟᱹᱭ ᱵᱟᱹᱭ ᱛᱮ ᱱᱚᱝᱠᱟ ᱛᱟᱦᱮᱸ ᱞᱮᱱᱟ, ᱢᱟᱲᱟᱝ ᱫᱚ ᱯᱟᱠᱤᱥᱛᱟᱱ ᱨᱮ ᱢᱤᱫᱴᱟᱝ ᱮᱭᱟᱨᱯᱳᱨᱴ ᱛᱟᱦᱮᱸ ᱞᱮᱱᱟ, ᱡᱟᱦᱟᱸ ᱫᱚ ᱤᱭᱩᱨᱳᱯ ᱠᱷᱚᱱᱟᱜ ᱡᱟᱦᱟᱸ ᱛᱤᱱᱟᱹᱜ ᱮᱥᱤᱭᱟ, ᱟᱯᱷᱨᱤᱠᱟ ᱨᱮᱭᱟᱜ ᱡᱟᱦᱟᱸ ᱛᱤᱱᱟᱹᱜ ᱯᱷᱞᱟᱭᱤᱴ ᱦᱤᱡᱩᱜ ᱛᱟᱦᱮᱸᱫ, ᱮᱥᱤᱭᱟ ᱠᱷᱚᱱ ᱡᱟᱦᱟᱸ ᱛᱤᱱᱟᱹᱜ ᱦᱤᱡᱩᱜᱼᱟ, ᱦᱮᱡ ᱠᱟᱛᱮ ᱯᱟᱠᱤᱥᱛᱟᱱ ᱨᱮ ᱵᱚᱞᱚᱱᱟ, ᱯᱟᱠᱤᱥᱛᱟᱱ ᱴᱷᱮᱱ ᱛᱤᱸᱜᱩ ᱠᱟᱛᱮ ᱚᱸᱰᱮ ᱠᱷᱚᱱ ᱤᱭᱩᱨᱳᱯ ᱭᱟ ᱡᱟᱦᱟᱸ ᱛᱤᱱ UK ᱡᱟᱦᱟᱸ ᱥᱮᱫ ᱯᱷᱞᱟᱭᱤᱴ ᱥᱮᱱᱚᱜ ᱠᱟᱛᱷᱟ ᱥᱮᱱᱚᱜᱼᱟ᱾ ᱛᱚ ᱚᱱᱟ ᱦᱚᱸ, ᱚᱱᱟ ᱵᱤᱡᱽᱱᱮᱥ ᱦᱚᱸᱠᱚ ᱮᱦᱚᱵ ᱠᱮᱜᱼᱟ ᱫᱩᱵᱟᱭ ᱨᱮ, ᱠᱤ ᱢᱤᱫᱴᱟᱝ ᱢᱟᱨᱟᱝ ᱮᱭᱟᱨᱯᱳᱨᱴ ᱠᱚ ᱵᱮᱱᱟᱣ ᱠᱮᱜᱼᱟ᱾ ᱮᱭᱟᱨᱯᱳᱨᱴ ᱠᱷᱚᱱ ᱚᱸᱰᱮ ᱡᱟᱦᱟᱸ ᱛᱤᱱᱟᱹᱜ ᱯᱷᱞᱟᱭᱤᱴ ᱛᱟᱦᱮᱸ ᱞᱮᱱᱟ ᱡᱚᱛᱚ ᱠᱚ ᱠᱤᱨᱤᱧ ᱠᱟᱛᱮ ᱮᱢᱨᱮᱴᱥ ᱮᱭᱟᱨᱞᱟᱭᱤᱱ ᱠᱮᱜᱼᱟ ᱠᱚ᱾ ᱛᱚ ᱚᱱᱟ ᱛᱷᱨᱩ ᱛᱮᱦᱚᱸ ᱦᱚᱲ ᱟᱹᱰᱤ ᱜᱟᱱ ᱠᱚ ᱦᱮᱡ ᱮᱱᱟ᱾ ᱟᱨ ᱚᱱᱟ ᱯᱚᱨᱮ ᱯᱚᱨᱮ ᱠᱷᱚᱱ ᱜᱮ ᱯᱩᱨᱟᱹ ᱮᱠᱫᱚᱢ ᱱᱚᱰᱮ ᱫᱚ ᱡᱟᱦᱟᱸ ᱛᱤᱱᱟᱹᱜ ᱵᱟᱦᱨᱮ ᱠᱟᱱᱴᱨᱤ ᱨᱮ ᱛᱟᱦᱮᱸ ᱞᱮᱱᱟ ᱧᱩᱛᱩᱢᱟᱱ ᱡᱤᱱᱤᱥ, ᱚᱱᱟ ᱠᱷᱚᱱ ᱰᱚᱵᱚᱞ ᱞᱮᱵᱮᱞ ᱠᱚ ᱵᱮᱱᱟᱣ ᱠᱮᱜᱼᱟ᱾ ᱡᱚᱛᱚ ᱠᱷᱚᱱ ᱱᱤᱛᱚᱝ ᱫᱩᱱᱤᱭᱟᱹ ᱨᱮᱭᱟᱜ ᱡᱚᱛᱚ ᱠᱷᱚᱱ 5 star hotel, luxurious hotel, 7 star hotel, 2000, ᱢᱟᱱᱮ 1959 ᱠᱷᱚᱱ ᱜᱮ ᱱᱚᱰᱮ ᱫᱚ ᱢᱮᱱᱟᱜᱼᱟ᱾ 2000 ᱢᱟᱥᱤᱭᱟ ᱢᱟᱲᱟᱝ ᱠᱷᱚᱱ ᱜᱮ ᱚᱱᱟ ᱦᱳᱴᱮᱞ ᱠᱚ ᱱᱚᱰᱮ ᱢᱮᱱᱟᱜᱼᱟ, ᱠᱤ 7 ᱥᱴᱟᱨ ᱦᱳᱴᱮᱞ, 5 ᱥᱴᱟᱨ ᱦᱳᱴᱮᱞ᱾ ᱟᱨ ᱱᱚᱰᱮ ᱴᱩᱨᱤᱥᱴ ᱵᱟᱠᱷᱨᱟ ᱩᱱᱟᱹᱜ ᱯᱷᱮᱥᱤᱞᱤᱴᱤ ᱢᱮᱱᱟᱜᱼᱟ ᱠᱤ ᱩᱱᱟᱹᱜ ᱡᱤᱱᱤᱥ ᱧᱮᱞ ᱵᱟᱠᱷᱨᱟ ᱠᱚ ᱵᱮᱱᱟᱣ ᱟᱠᱟᱫᱼᱟ᱾ ᱡᱟᱦᱟᱸ ᱞᱮᱠᱟ ᱵᱩᱨᱡᱽ ᱠᱷᱟᱞᱤᱯᱟ ᱦᱩᱭᱮᱱᱟ, ᱯᱷᱤᱭᱩᱪᱟᱨ ᱚᱯᱷ ᱢᱤᱭᱩᱡᱤᱭᱟᱢ ᱦᱩᱭᱮᱱᱟ, ᱚᱱᱠᱟᱜᱮ ᱟᱹᱰᱤ ᱰᱷᱮᱨ ᱡᱤᱱᱤᱥ ᱯᱮ ᱧᱮᱞᱟ ᱡᱟᱦᱟᱸ ᱧᱮᱞ ᱵᱟᱠᱷᱨᱟ ᱦᱟᱨ ᱥᱟᱞ ᱴᱩᱨᱤᱡᱚᱢ ᱱᱚᱰᱮ ᱠᱚ ᱦᱤᱡᱩᱜ ᱠᱟᱱᱟ᱾ ᱟᱨ ᱦᱤᱡᱩᱜ ᱠᱟᱱ ᱫᱤᱱ ᱨᱮ ᱱᱚᱰᱮ ᱪᱟᱸᱫᱚ ᱦᱚᱸ, ᱡᱟᱦᱟᱸ ᱧᱤᱫᱟᱹ ᱪᱟᱸᱫᱚ ᱢᱮᱱᱟᱭᱟ, ᱚᱱᱟ ᱯᱨᱚᱡᱮᱠᱴ ᱦᱚᱸ ᱱᱤᱛᱚᱝ ᱢᱩᱱ ᱯᱨᱚᱡᱮᱠᱴ ᱢᱮᱱᱛᱮ ᱢᱤᱫᱴᱟᱝ ᱥᱮᱱᱚᱜ ᱠᱟᱱᱟ, ᱡᱟᱦᱟᱸ ᱫᱚ ᱦᱚᱲ ᱦᱮᱡ ᱠᱟᱛᱮ ᱪᱟᱸᱫᱚ ᱫᱷᱟᱹᱨᱛᱤ ᱨᱮ ᱵᱟᱹᱜᱤ ᱠᱟᱛᱮ ᱪᱟᱸᱫᱚ ᱨᱮ ᱛᱟᱦᱮᱱ ᱞᱮᱠᱟ ᱠᱚ ᱯᱷᱤᱞᱟ᱾ ᱫᱷᱟᱹᱨᱛᱤ ᱨᱮᱜᱮ ᱪᱟᱸᱫᱚ ᱠᱚ ᱵᱮᱱᱟᱣ ᱟᱠᱚ ᱠᱟᱱᱟ ᱫᱩᱵᱟᱭ ᱨᱮ, ᱚᱱᱠᱟ ᱠᱚ ᱵᱮᱱᱟᱣ ᱟᱠᱚ ᱠᱟᱱᱟ᱾ ᱛᱚ ᱚᱱᱟ ᱠᱷᱟᱹᱛᱤᱨ ᱴᱩᱨᱤᱡᱚᱢ ᱦᱚᱸ ᱱᱚᱰᱮ ᱟᱹᱰᱤ ᱯᱷᱨᱤᱰᱚᱢ ᱠᱚ ᱧᱟᱢᱟ᱾ ᱱᱚᱰᱮ ᱯᱮ ᱦᱮᱡ ᱞᱮᱱᱠᱷᱟᱱ ᱱᱤᱡᱮᱨ ᱫᱤᱥᱚᱢ ᱞᱮᱠᱟ ᱯᱮ ᱴᱷᱤᱠᱟᱹᱭᱟ᱾ ᱟᱨ ᱱᱚᱰᱮ ᱡᱟᱦᱟᱸ ᱫᱩᱵᱟᱭ ᱢᱮᱱᱟᱜᱼᱟ, ᱱᱚᱰᱮ ᱨᱮᱫᱚ ᱡᱟᱦᱟᱸ 30 ᱞᱟᱠᱷ ᱠᱷᱚᱱ 35 ᱞᱟᱠᱷ ᱦᱚᱲ ᱠᱚ ᱛᱟᱦᱮᱱ ᱠᱟᱱᱟ, ᱚᱱᱟ ᱵᱷᱤᱛᱤᱨ ᱨᱮ 5 ᱞᱟᱠᱷ ᱥᱩᱢᱩᱝ ᱱᱚᱰᱮᱱ ᱠᱚ ᱢᱟᱱᱮ ᱞᱳᱠᱟᱞ ᱯᱚᱯᱩᱞᱮᱥᱚᱱ ᱢᱮᱱᱟᱜ ᱠᱚᱣᱟ, ᱟᱨ ᱡᱚᱛᱚ ᱤᱱᱰᱤᱭᱟ, ᱯᱟᱠᱤᱥᱛᱟᱱ ᱟᱨ ᱦᱟᱱᱛᱮ ᱠᱷᱚᱱ ᱢᱮᱱᱟᱜ ᱠᱚᱣᱟ᱾ ᱛᱚ ᱴᱩᱨᱤᱡᱚᱢ ᱵᱟᱠᱷᱨᱟ ᱜᱮ ᱱᱚᱰᱮ ᱤᱱᱠᱟᱢ ᱡᱟᱹᱥᱛᱤᱭᱟ ᱛᱟᱠᱚ, ᱚᱱᱟ ᱠᱷᱟᱹᱛᱤᱨ ᱱᱚᱣᱟ ᱠᱟᱱᱴᱨᱤ ᱨᱤᱪᱟ᱾ ᱟᱨ ᱢᱟᱱᱮ ᱟᱠᱚ ᱫᱚ ᱢᱟᱲᱟᱝ ᱠᱷᱚᱱ ᱜᱮᱠᱚ ᱵᱟᱲᱟᱭ ᱛᱟᱦᱮᱸᱫ ᱠᱤ ᱥᱩᱱᱩᱢ ᱛᱮ ᱭᱟ ᱡᱟᱦᱟᱱᱟᱜ ᱛᱮ ᱟᱞᱮ ᱫᱚ ᱱᱟᱜ ᱵᱟᱞᱮ ᱟᱹᱥᱩᱞ ᱫᱟᱲᱮᱭᱟᱜᱼᱟ, ᱢᱤᱫ ᱫᱤᱱ ᱵᱟᱝ ᱢᱤᱫ ᱫᱤᱱ ᱱᱚᱰᱮ ᱠᱷᱚᱱ ᱰᱤᱯᱮᱱᱰᱮᱱᱥᱤ ᱢᱟᱱᱮ ᱵᱟᱹᱜᱤ ᱦᱩᱭᱩᱜᱼᱟ᱾ ᱪᱮᱫᱟᱜ ᱥᱮ ᱱᱤᱛᱚᱝ ᱟᱹᱰᱤ ᱜᱟᱱ ᱠᱟᱱᱴᱨᱤ ᱜᱮ ᱢᱟᱱᱮ ᱥᱩᱱᱩᱢ ᱤᱭᱩᱡᱽ ᱠᱚ ᱵᱚᱱᱫ ᱮᱜᱼᱟ, ᱡᱟᱦᱟᱸ ᱞᱮᱠᱟ ᱵᱮᱴᱨᱤ ᱜᱟᱹᱰᱤ ᱦᱤᱡᱩᱜ ᱠᱟᱱᱟ, ᱥᱳᱞᱟᱨ ᱯᱮᱱᱮᱞ ᱠᱚ ᱤᱭᱩᱡᱽ ᱮᱜᱼᱟ ᱤᱞᱮᱠᱴᱨᱤᱥᱤᱴᱤ ᱡᱮᱱᱟᱨᱮᱴ ᱵᱟᱠᱷᱨᱟ᱾ ᱛᱚ ᱚᱱᱠᱟ ᱜᱮ ᱟᱹᱰᱤ ᱜᱟᱱ ᱡᱤᱱᱤᱥ ᱠᱚ ᱠᱚᱨᱟᱣᱮᱜᱼᱟ, ᱟᱨ ᱚᱱᱟ ᱛᱷᱨᱩ ᱛᱮ ᱜᱟᱹᱰᱤ ᱠᱚ ᱞᱟᱜᱟᱣᱮᱜᱼᱟ ᱭᱟ ᱵᱮᱴᱨᱤ ᱛᱮ᱾ ᱛᱚ ᱚᱱᱟ ᱠᱷᱟᱹᱛᱤᱨ ᱛᱮ ᱵᱟᱲᱟᱭᱟᱭ ᱡᱟᱦᱟᱸ ᱫᱩᱵᱟᱭ ᱢᱮᱱᱟᱜᱼᱟ ᱭᱟ UAE ᱢᱮᱱᱟᱜᱼᱟ, ᱩᱱᱤ ᱵᱟᱲᱟᱭᱟ ᱡᱮ ᱥᱩᱱᱩᱢ ᱨᱮᱭᱟᱜ ᱰᱤᱯᱮᱱᱰᱮᱱᱥᱤ ᱪᱟᱵᱟᱜ ᱠᱟᱱᱟ, ᱦᱤᱡᱩᱜ ᱠᱟᱱ ᱠᱤᱪᱷᱩ ᱵᱚᱨᱥᱚ ᱯᱚᱨᱮ ᱥᱩᱱᱩᱢ ᱨᱮᱭᱟᱜ ᱵᱷᱮᱞᱩ ᱵᱟᱭ ᱛᱟᱦᱮᱱᱟ, ᱩᱱ ᱡᱚᱠᱷᱚᱱ ᱟᱞᱮ ᱪᱮᱫ ᱞᱮ ᱪᱤᱠᱟᱹᱭᱟ? ᱚᱱᱟ ᱠᱷᱟᱹᱛᱤᱨ ᱱᱚᱣᱟ ᱠᱚ ᱡᱚᱛᱚ ᱯᱞᱟᱱ ᱠᱟᱛᱮ ᱟᱹᱰᱤ ᱥᱮᱨᱢᱟ ᱠᱷᱚᱱ ᱱᱚᱝᱠᱟ ᱵᱮᱱᱟᱣ ᱟᱠᱟᱫ ᱠᱤ ᱴᱩᱨᱤᱡᱚᱢ ᱠᱚ ᱦᱤᱡᱩᱜ ᱢᱟ, ᱦᱚᱲ ᱠᱚ ᱦᱤᱡᱩᱜ ᱢᱟ, ᱱᱚᱰᱮ ᱠᱚ ᱛᱟᱦᱮᱱ ᱢᱟ ᱟᱨ ᱯᱩᱭᱥᱟᱹ ᱠᱚ ᱮᱢ ᱦᱚᱴᱚ ᱟᱞᱮ ᱢᱟ᱾ ᱟᱨ ᱯᱷᱨᱤᱰᱚᱢ ᱦᱚᱸ ᱟᱹᱰᱤ ᱜᱟᱱ ᱜᱮ ᱱᱚᱰᱮ ᱫᱚ ᱢᱮᱱᱟᱜᱼᱟ᱾ ᱟᱯᱮ ᱯᱮ ᱦᱤᱡᱩᱜ ᱠᱷᱟᱱ ᱢᱟᱱᱮ ᱩᱱᱟᱹᱜ ᱢᱟᱱᱮ ᱢᱤᱫ ᱫᱷᱟᱣ ᱯᱮ ᱦᱮᱡ ᱟᱠᱟᱱ ᱠᱷᱟᱱ ᱵᱟᱨ ᱵᱟᱨ ᱦᱮᱡ ᱥᱟᱱᱟ ᱯᱮᱭᱟ, ᱚᱱᱠᱟ ᱥᱤᱥᱴᱮᱢ ᱜᱮ ᱚᱱᱠᱟ ᱠᱚ ᱵᱮᱱᱟᱣ ᱟᱠᱟᱫ ᱴᱩᱨᱤᱡᱚᱢ ᱥᱤᱥᱴᱮᱢ᱾ ᱛᱚ ᱚᱱᱠᱟ ᱜᱮ ᱵᱟᱫ ᱵᱟᱹᱠᱤ ᱠᱟᱱᱴᱨᱤ ᱦᱚᱸ ᱚᱱᱠᱟ ᱜᱮᱠᱚ ᱴᱨᱟᱭᱮᱫᱼᱟ, ᱡᱟᱦᱟᱸ ᱛᱤᱱᱟᱹᱜ ᱥᱩᱨ ᱥᱩᱯᱩᱨ ᱨᱮ ᱠᱟᱱᱴᱨᱤ ᱢᱮᱱᱟᱜᱼᱟ, ᱫᱩᱵᱟᱭ ᱥᱩᱨ ᱨᱮ, UAE ᱥᱩᱨ, ᱥᱚᱨᱤ, UAE ᱥᱩᱨ ᱨᱮ ᱡᱟᱦᱟᱸ ᱛᱤᱱᱟᱹᱜ ᱠᱟᱱᱴᱨᱤ ᱢᱮᱱᱟᱜᱼᱟ, ᱟᱨᱟᱵᱤᱠ ᱠᱟᱱᱴᱨᱤ ᱠᱚ, ᱛᱚ ᱩᱱᱠᱩ ᱦᱚᱸ ᱱᱤᱛᱚᱝ ᱵᱟᱹᱭ ᱵᱟᱹᱭ ᱛᱮ ᱢᱮᱜᱟ ᱯᱨᱚᱡᱮᱠᱴ ᱠᱚ ᱥᱴᱟᱨᱴ ᱮᱜᱼᱟ᱾ ᱟᱨ ᱚᱱᱟ ᱚᱸᱰᱮ ᱠᱷᱚᱱ ᱟᱠᱚ ᱢᱟᱱᱮ ᱴᱩᱨᱤᱡᱚᱢ ᱠᱚ ᱯᱨᱚᱢᱳᱴ ᱫᱟᱲᱮᱭᱟᱠᱚ ᱢᱟ ᱟᱨ ᱴᱩᱨᱤᱥᱴ ᱠᱚ ᱦᱤᱡᱩᱜ ᱢᱟ, ᱪᱮᱫᱟᱜ ᱥᱮ ᱥᱩᱱᱩᱢ ᱠᱷᱚᱱ ᱫᱚ ᱰᱤᱯᱮᱱᱰᱮᱱᱥᱤ ᱠᱚ ᱦᱟᱴᱟᱣᱮᱜᱼᱟ᱾ ᱛᱚ ᱟᱵᱚ ᱱᱚᱣᱟ ᱡᱤᱱᱤᱥ ᱠᱷᱚᱱ ᱪᱮᱫ ᱵᱚᱱ ᱪᱮᱫ ᱫᱟᱲᱮᱭᱟᱜᱼᱟ UAE ᱠᱷᱚᱱ, ᱠᱤ ᱟᱵᱚᱣᱟᱜ ᱞᱟᱭᱤᱯᱷ ᱨᱮ ᱚᱱᱟ ᱪᱮᱫ ᱞᱮᱠᱟ ᱨᱮᱵᱚᱱ ᱮᱯᱞᱟᱭ ᱫᱟᱲᱮᱭᱟᱜᱼᱟ, ᱱᱚᱣᱟ ᱠᱟᱛᱷᱟ ᱱᱤᱛᱚᱝ ᱤᱧ ᱞᱟᱹᱭ ᱟᱯᱮ ᱠᱟᱱᱟ᱾ ᱯᱷᱟᱥᱴ ᱚᱯᱷ ᱚᱞ ᱤᱧᱟᱹᱜ ᱠᱟᱛᱷᱟ, ᱱᱤᱛᱚᱝ ᱤᱧ ᱴᱷᱮᱱ ᱤᱭᱩᱴᱩᱵᱽ ᱪᱮᱱᱮᱞ ᱢᱮᱱᱟᱜᱼᱟ, ᱵᱟᱴ ᱜᱟᱯᱟ ᱦᱟᱜ ᱰᱮᱴ ᱨᱮ ᱫᱷᱚᱨᱚ ᱵᱷᱤᱭᱩᱥ ᱵᱟᱠᱚ ᱦᱤᱡᱩᱜᱼᱟ, ᱤᱧ ᱪᱮᱫ ᱤᱧ ᱪᱤᱠᱟᱹᱭᱟ? ᱛᱚ ᱚᱱᱟ ᱵᱟᱠᱷᱨᱟ ᱤᱧ ᱮᱰᱵᱷᱟᱱᱥ ᱯᱞᱟᱱ ᱦᱩᱭᱟᱹᱧᱟ ᱠᱤ ᱦᱤᱡᱩᱜ ᱠᱟᱱ ᱫᱤᱱ ᱨᱮ ᱤᱧ ᱵᱷᱮᱜᱟᱨ ᱡᱤᱱᱤᱥ ᱪᱮᱫ ᱤᱧ ᱪᱤᱠᱟᱹᱭᱟ, ᱵᱷᱮᱜᱟᱨ ᱡᱤᱱᱤᱥ ᱱᱤᱛᱚᱝ ᱠᱷᱚᱱ ᱜᱮ ᱪᱮᱫ ᱢᱤᱫᱴᱟᱝ ᱡᱤᱱᱤᱥ ᱪᱮᱛᱟᱱ ᱨᱤᱧ ᱠᱟᱹᱢᱤᱭᱟ, ᱡᱟᱦᱟᱸ ᱛᱷᱨᱩ ᱛᱮᱫᱚ ᱤᱧ ᱦᱤᱡᱩᱜ ᱠᱟᱱ ᱫᱤᱱ ᱨᱮ ᱯᱩᱭᱥᱟᱹᱧ ᱤᱱᱠᱟᱢ ᱫᱟᱲᱮᱭᱟᱜ ᱢᱟ ᱟᱨ ᱤᱧᱤᱧ ᱪᱚᱲᱟᱣ ᱫᱟᱲᱮᱭᱟᱜ ᱢᱟ᱾ ᱛᱚ ᱤᱧ ᱚᱱᱟ ᱠᱷᱟᱹᱛᱤᱨ ᱦᱚᱸ ᱠᱤᱪᱷᱩ ᱜᱟᱱ ᱡᱤᱱᱤᱥ ᱯᱨᱚᱥᱮᱥ ᱨᱮ ᱢᱮᱱᱟᱜ ᱛᱤᱧᱟ᱾ ᱦᱤᱡᱩᱜ ᱠᱟᱱ ᱫᱤᱱ ᱨᱮ ᱤᱧ ᱦᱟᱸᱜ ᱚᱱᱟ ᱠᱚ ᱫᱷᱚᱨᱚ ᱤᱭᱩᱴᱩᱵᱽ ᱵᱚᱱᱫ ᱮᱱᱟ ᱛᱤᱧ, ᱮᱱᱠᱷᱟᱱ ᱫᱚᱥᱨᱟ ᱡᱤᱱᱤᱥᱤᱧ ᱠᱚᱨᱟᱣᱟ ᱟᱨ ᱟᱹᱰᱤ ᱜᱟᱱ ᱡᱤᱱᱤᱥ ᱤᱧ ᱠᱳᱢᱯᱟᱱᱤ ᱠᱚᱨᱮ ᱦᱚᱸ ᱠᱟᱹᱢᱤ ᱠᱟᱹᱧ, ᱛᱚ ᱚᱸᱰᱮ ᱦᱚᱸ ᱟᱨᱦᱚᱸ ᱥᱤᱯᱷᱴ ᱫᱟᱲᱮᱭᱟᱜ ᱟᱹᱧ᱾ ᱛᱚ ᱱᱚᱣᱟ ᱦᱩᱭᱱᱟ ᱠᱟᱛᱷᱟ᱾ ᱟᱨ ᱥᱮᱠᱮᱱᱰ ᱡᱤᱱᱤᱥ ᱦᱩᱭᱱᱟ ᱤᱧ ᱡᱟᱦᱟᱱᱟᱜ ᱜᱮ ᱢᱤᱫᱴᱟᱝ ᱤᱧᱟᱹᱜ ᱯᱞᱟᱱ ᱢᱟᱱᱮ ᱢᱮᱱᱟᱜ ᱜᱮᱭᱟ, ᱛᱚ ᱚᱱᱠᱟ ᱥᱮᱱᱚᱜ ᱠᱟᱱᱟ᱾ ᱟᱨ ᱱᱤᱛᱚᱝ ᱠᱟᱛᱷᱟ ᱦᱤᱡᱩᱜ ᱠᱟᱱᱟ ᱟᱯᱮᱭᱟᱜ, ᱡᱟᱦᱟᱸᱭ ᱯᱷᱟᱥᱴ ᱵᱚᱱ ᱨᱚᱯᱚᱲᱟ, ᱡᱟᱦᱟᱸᱭ ᱫᱚ ᱮᱠᱪᱩᱭᱮᱞᱤ ᱯᱨᱟᱭᱵᱷᱮᱴ ᱥᱮᱠᱴᱚᱨ ᱠᱚᱨᱮ ᱠᱚ ᱠᱟᱹᱢᱤᱭᱟ, ᱰᱮᱞᱤ ᱵᱮᱥᱤᱥ ᱨᱮᱯᱮ ᱠᱟᱹᱢᱤᱭᱟ, ᱛᱚ ᱟᱯᱮ ᱴᱷᱮᱱ ᱢᱤᱫᱴᱟᱝ ᱢᱮᱥᱮᱡᱽ ᱛᱟᱦᱮᱱᱟ ᱱᱚᱣᱟ ᱠᱤ ᱧᱮᱞ ᱯᱮ, ᱛᱮᱦᱮᱧ ᱡᱟᱦᱟᱸ ᱴᱷᱮᱱ ᱜᱮᱵᱚᱱ ᱠᱟᱹᱢᱤ ᱠᱟᱱᱟ ᱭᱟ ᱡᱟᱦᱟᱸ ᱛᱤᱱᱟᱹᱜ ᱜᱮᱵᱚᱱ ᱤᱱᱠᱟᱢᱮᱜᱼᱟ, ᱜᱟᱯᱟ ᱦᱟᱜ ᱰᱮᱴ ᱨᱮ ᱚᱱᱟ ᱡᱟᱭᱜᱟ ᱨᱮ ᱟᱵᱚ ᱵᱚᱱ ᱛᱟᱦᱮᱱᱟ ᱥᱮ ᱵᱟᱝᱟ ᱵᱟᱵᱚ ᱵᱟᱲᱟᱭᱟ, ᱡᱟᱦᱟᱱᱟᱜ ᱯᱨᱚᱵᱞᱮᱢ ᱦᱩᱭᱮᱱᱟ ᱭᱟ ᱟᱵᱚ ᱫᱤᱱ ᱜᱮ ᱵᱚᱭᱚᱥ ᱢᱟ ᱱᱟᱜ ᱢᱤᱫ ᱨᱚᱠᱚᱢ ᱵᱟᱭ ᱛᱟᱦᱮᱱᱟ᱾ ᱛᱚ ᱟᱵᱚ ᱟᱴᱞᱤᱥᱴ ᱦᱤᱡᱩᱜ ᱠᱟᱱ ᱫᱤᱱ ᱵᱟᱠᱷᱨᱟ ᱯᱞᱟᱱ ᱛᱟᱦᱮᱱ ᱫᱚᱨᱠᱟᱨ ᱠᱤ ᱫᱷᱚᱨᱚ ᱱᱚᱰᱮ ᱡᱟᱦᱟᱱᱟᱜ ᱯᱨᱚᱵᱞᱮᱢ ᱛᱤᱧ ᱦᱩᱭᱮᱱᱟ, ᱛᱚ ᱦᱤᱡᱩᱜ ᱠᱟᱱ ᱫᱤᱱ ᱨᱮ ᱤᱧ ᱪᱮᱫ ᱤᱧ ᱪᱮᱠᱟᱭᱟ? ᱛᱚ ᱚᱱᱟ ᱵᱟᱠᱷᱨᱟ ᱢᱟᱲᱟᱝ ᱠᱷᱚᱱ ᱯᱨᱤᱯᱟᱨᱮᱥᱚᱱ ᱫᱚᱨᱠᱟᱨ᱾ ᱟᱨ ᱡᱟᱦᱟᱸᱭ ᱡᱚᱵ ᱦᱳᱞᱰᱟᱨ ᱦᱚᱲ ᱢᱮᱱᱟᱜ ᱠᱚᱣᱟ, ᱩᱱᱠᱩ ᱠᱚ ᱢᱮᱱᱟ ᱟᱞᱮᱭᱟᱜ ᱢᱟ ᱡᱚᱵ ᱢᱮᱱᱟᱜᱼᱟ, ᱛᱚ ᱟᱞᱮᱭᱟᱜ ᱫᱚ ᱪᱮᱫ ᱴᱮᱱᱥᱚᱱ? ᱵᱟᱴ ᱡᱚᱵ ᱛᱟᱦᱮᱱ ᱛᱩᱞᱩᱡ ᱦᱚᱸ ᱛᱤᱥ ᱫᱷᱚᱨᱚ ᱯᱷᱤᱡᱤᱠᱟᱞᱤ ᱡᱟᱦᱟᱱᱟᱜ ᱯᱨᱚᱵᱞᱮᱢ ᱦᱩᱭᱮᱱᱟ, ᱛᱚ ᱯᱩᱨᱟᱹ ᱯᱷᱮᱢᱤᱞᱤ ᱪᱮᱛᱟᱱ ᱨᱮ ᱯᱨᱮᱥᱟᱨ ᱯᱟᱲᱟᱜᱼᱟ᱾ ᱟᱨ ᱡᱟᱦᱟᱸ ᱞᱮᱠᱟ ᱜᱮ ᱢᱤᱫ ᱫᱤᱱ ᱵᱟᱝ ᱢᱤᱫ ᱫᱤᱱ ᱨᱤᱴᱟᱭᱟᱨᱢᱮᱱᱴ ᱦᱚᱸ ᱦᱤᱡᱩᱜ ᱜᱮᱭᱟ᱾ ᱛᱚ ᱨᱤᱴᱟᱭᱟᱨᱢᱮᱱᱴ ᱢᱟᱲᱟᱝ ᱨᱮ ᱟᱯᱮ ᱯᱞᱟᱱ ᱫᱚᱨᱠᱟᱨ ᱠᱤ ᱟᱵᱚ ᱨᱤᱴᱟᱭᱟᱨᱢᱮᱱᱴ ᱢᱟᱲᱟᱝ ᱨᱮ ᱠᱤᱪᱷᱩ ᱜᱟᱱ ᱯᱩᱭᱥᱟᱹ ᱫᱚᱦᱚ ᱠᱟᱛᱮ ᱡᱟᱦᱟᱸ ᱞᱮᱠᱟ ᱛᱮᱜᱮ ᱪᱮᱫ ᱡᱤᱱᱤᱥ ᱠᱚ ᱟᱯᱮ ᱠᱚᱨᱟᱣ ᱥᱟᱱᱟᱭᱮᱫ ᱯᱮ ᱚᱱᱟ ᱯᱮ ᱠᱚᱨᱟᱣ ᱫᱟᱲᱮᱭᱟᱜᱼᱟ᱾ ᱟᱨ ᱡᱚᱵ ᱵᱟᱞᱟ ᱠᱚ ᱪᱟᱵᱟᱭᱮᱱᱟ, ᱛᱟᱨᱯᱚᱨᱮ ᱡᱟᱦᱟᱸ ᱯᱨᱟᱭᱵᱷᱮᱴ ᱥᱮᱠᱴᱚᱨ ᱦᱚᱲ ᱠᱟᱹᱢᱤ ᱯᱮ ᱛᱟᱦᱮᱸ ᱞᱮᱱᱟ, ᱟᱯᱮ ᱦᱚᱸᱧ ᱞᱟᱹᱭᱟᱫ ᱯᱮᱭᱟ᱾ ᱱᱤᱛᱚᱝ ᱦᱩᱭᱮᱱᱟ ᱡᱟᱦᱟᱸᱭ ᱫᱚ ᱪᱮᱫ ᱦᱚᱸ ᱵᱟᱠᱚ ᱪᱮᱠᱟᱭᱮᱫᱼᱟ, ᱡᱚᱵ ᱠᱚ ᱯᱟᱸᱡᱟᱭᱮᱫᱼᱟ, ᱭᱟ ᱚᱲᱟᱜ ᱠᱷᱚᱱ ᱠᱚ ᱫᱟᱬᱟᱱ ᱠᱟᱱᱟ, ᱟᱭᱳᱼᱵᱟᱵᱟ ᱵᱷᱟᱹᱜᱤ ᱢᱮᱱᱟᱜ ᱠᱚᱣᱟ ᱭᱟ ᱵᱟᱹᱲᱤᱡ ᱦᱚᱸ ᱢᱮᱱᱟᱜ ᱠᱚᱣᱟ, ᱭᱟ ᱩᱱᱠᱩ ᱠᱚ ᱯᱩᱭᱥᱟᱹ ᱠᱚ ᱮᱢᱟ ᱟᱯᱮ ᱠᱟᱱᱟ, ᱯᱷᱟᱭᱱᱟᱱᱥᱤᱭᱟᱞ ᱥᱟᱯᱳᱨᱴ ᱢᱮᱱᱟᱜ ᱛᱟᱯᱮᱭᱟ, ᱟᱨ ᱵᱟᱭᱤᱠ ᱥᱟᱵ ᱠᱟᱛᱮ ᱡᱟᱦᱟᱱᱟᱜ ᱜᱮᱯᱮ ᱫᱟᱬᱟᱱ ᱠᱟᱱᱟ, ᱛᱚ ᱟᱯᱮᱭᱟᱜ ᱢᱤᱫᱴᱟᱝ, ᱟᱯᱮ ᱴᱷᱮᱱ ᱢᱮᱱᱞᱤ ᱢᱮᱥᱮᱡᱽ ᱫᱚ ᱱᱚᱣᱟ ᱠᱟᱱᱟ ᱠᱤ ᱛᱮᱦᱮᱧᱟᱜ ᱰᱮᱴ ᱨᱮ ᱟᱭᱳᱼᱵᱟᱵᱟ ᱢᱮᱱᱟᱜ ᱠᱚᱣᱟ, ᱯᱩᱭᱥᱟᱹ ᱠᱚ ᱮᱢᱮᱜᱼᱟ, ᱵᱷᱟᱹᱜᱤ ᱡᱚᱵ ᱮᱫ ᱨᱮᱦᱚᱸ ᱠᱚ ᱦᱚᱸ, ᱤᱧ ᱵᱟᱵᱟ ᱵᱷᱟᱹᱜᱤ ᱡᱚᱵ ᱮᱜᱼᱟᱭ, ᱤᱧ ᱟᱭᱳ ᱵᱷᱟᱹᱜᱤ ᱡᱚᱵ ᱮᱜᱼᱟᱭ, ᱵᱷᱟᱹᱜᱤ ᱟᱨᱱᱤᱝ ᱥᱳᱨᱥ, ᱤᱱᱠᱟᱢ ᱥᱳᱨᱥ ᱟᱞᱮᱭᱟᱜ ᱯᱷᱮᱢᱤᱞᱤ ᱨᱮ ᱢᱮᱱᱟᱜᱼᱟ, ᱤᱧ ᱯᱩᱭᱥᱟᱹ ᱠᱚ ᱮᱢᱟᱹᱧ ᱠᱟᱱᱟ, ᱛᱚ ᱤᱧ ᱫᱟᱬᱟᱱ ᱠᱟᱹᱱᱟᱹᱧ, ᱪᱮᱫ ᱦᱚᱸ ᱵᱟᱝᱟ, ᱟᱯᱮᱭᱟᱜ ᱛᱷᱤᱝᱠᱤᱝ ᱵᱟᱭ ᱦᱤᱡᱩᱜ ᱠᱟᱱᱟ᱾ ᱵᱟᱴ ᱟᱭᱳᱼᱵᱟᱵᱟ ᱡᱟᱦᱟᱸᱭ ᱢᱮᱱᱟᱜ ᱠᱚᱣᱟ, ᱩᱱᱠᱩᱣᱟᱜ ᱛᱷᱤᱝᱠᱤᱝ ᱫᱚ ᱪᱮᱫ ᱢᱮᱱᱟᱜᱼᱟ, ᱟᱠᱚᱣᱟᱜ ᱩᱭᱦᱟᱹᱨ ᱫᱚ ᱪᱮᱫ ᱢᱮᱱᱟᱜᱼᱟ ᱠᱤ ᱟᱯᱮ ᱫᱷᱚᱨᱚ ᱟᱹᱠᱤᱱ ᱟᱭᱳᱼᱵᱟᱵᱟ ᱜᱟᱯᱟ ᱰᱮᱴ ᱨᱮ ᱵᱟᱹᱞᱤᱧ ᱛᱟᱦᱮᱱᱟ, ᱟᱹᱞᱤᱧ ᱫᱷᱚᱨᱚ ᱵᱟᱹᱞᱤᱧ ᱛᱟᱦᱮᱱᱟ, ᱟᱹᱠᱤᱱᱟᱜ ᱩᱭᱦᱟᱹᱨ ᱱᱟᱜ, ᱟᱹᱞᱤᱧ ᱫᱚᱞᱤᱧ ᱵᱟᱹᱞᱤᱧ ᱛᱟᱦᱮᱱᱟ, ᱮᱱᱠᱷᱟᱱ ᱱᱩᱠᱩ ᱜᱤᱫᱽᱨᱟᱹ ᱪᱮᱫ ᱠᱚ ᱪᱮᱠᱟᱜᱼᱟ? ᱛᱚ ᱱᱚᱜᱼᱚ ᱱᱚᱣᱟ ᱫᱚ ᱡᱚᱛᱚ ᱠᱷᱚᱱ ᱢᱟᱨᱟᱝ ᱩᱭᱦᱟᱹᱨ ᱠᱟᱱᱟ ᱡᱚᱛᱚ ᱟᱭᱳᱼᱵᱟᱵᱟ ᱵᱟᱠᱷᱨᱟ᱾ ᱛᱚ ᱟᱯᱮ ᱤᱧᱤᱧ ᱨᱤᱠᱩᱭᱮᱥᱴ ᱯᱮᱭᱟ, ᱡᱟᱦᱟᱸᱭ ᱠᱚᱜᱮ ᱯᱮ ᱫᱟᱬᱟ ᱵᱟᱲᱟᱭ ᱠᱟᱱᱟ, ᱛᱚ ᱡᱚᱵ ᱯᱮ ᱯᱟᱸᱡᱟᱭᱮᱫᱼᱟ, ᱡᱟᱦᱟᱸ ᱞᱮᱠᱟ +3 ᱠᱚᱯᱮ ᱠᱚᱢᱯᱞᱤᱴ ᱠᱮᱜᱼᱟ, ᱜᱨᱮᱡᱩᱭᱮᱥᱚᱱ ᱠᱚᱢᱯᱞᱤᱴ ᱠᱟᱛᱮ ᱟᱯᱮ ᱭᱟ ᱵᱤᱴᱮᱠ ᱠᱚᱢᱯᱞᱤᱴ ᱠᱟᱛᱮ ᱚᱲᱟᱜ ᱨᱮᱯᱮ ᱫᱩᱲᱩᱵ ᱟᱠᱟᱱᱟ, ᱢᱤᱫᱴᱟᱝ ᱵᱟᱨᱭᱟ ᱯᱷᱚᱨᱢ ᱯᱮ ᱯᱚᱠᱟᱣ ᱠᱮᱜᱼᱟ, ᱢᱮᱱᱟ ᱵᱟᱝᱟ ᱡᱚᱵ ᱵᱟᱭ ᱧᱟᱢᱚᱜ ᱠᱟᱱᱟ, ᱢᱟᱱᱮ ᱳᱰᱤᱥᱟ ᱭᱟ ᱤᱱᱰᱤᱭᱟ ᱨᱮᱢᱟ ᱯᱚᱥᱤᱵᱚᱞ ᱵᱟᱝ ᱠᱟᱱᱟ ᱱᱤᱛᱚᱝ ᱡᱚᱵ, ᱢᱟᱱᱮ ᱯᱚᱯᱩᱞᱮᱥᱚᱱ ᱩᱱᱟᱹᱜ ᱡᱟᱹᱥᱛᱤᱭᱮᱱᱟ, ᱡᱟᱦᱟᱸᱭ ᱴᱷᱮᱱ ᱯᱩᱭᱥᱟᱹ ᱢᱮᱱᱟᱜᱼᱟ ᱩᱱᱠᱩ ᱠᱚ ᱡᱚᱵ ᱮᱜᱼᱟ᱾ ᱛᱚ ᱤᱧ ᱱᱚᱣᱟ ᱜᱤᱧ ᱢᱮᱛᱟ ᱟᱯᱮᱭᱟ, ᱡᱩᱫᱤ ᱡᱚᱵ ᱡᱟᱦᱟᱸ ᱴᱷᱮᱱ ᱵᱟᱯᱮ ᱧᱟᱢᱮᱜᱼᱟ ᱤᱱᱟᱹᱜ ᱫᱤᱱ ᱵᱟᱠᱷᱨᱟ, ᱟᱯᱮ ᱯᱨᱟᱭᱵᱷᱮᱴ ᱥᱮᱠᱴᱚᱨ ᱨᱮ ᱠᱟᱹᱢᱤ ᱯᱮ, 10,000 ᱦᱩᱭᱮᱱ, 15,000 ᱦᱩᱭᱮᱱ, ᱟᱯᱮᱭᱟᱜ ᱯᱚᱠᱮᱴ ᱢᱟᱱᱤ ᱨᱮᱦᱚᱸ ᱦᱤᱡᱩᱜ ᱢᱟ, ᱮᱱᱠᱷᱟᱱ ᱟᱯᱮ ᱵᱟᱹᱭ ᱵᱟᱹᱭ ᱛᱮ ᱡᱤᱱᱤᱥ ᱯᱮ ᱪᱮᱫ ᱤᱫᱤᱭᱟ, ᱰᱤᱯᱮᱱᱰᱮᱱᱥᱤ ᱚᱲᱟᱜ ᱦᱚᱲ ᱪᱮᱛᱟᱱ ᱠᱷᱚᱱ ᱪᱟᱵᱟ ᱤᱫᱤᱜᱼᱟ, ᱚᱱᱠᱟ ᱛᱟᱦᱮᱱᱟ᱾ ᱛᱟᱨᱯᱚᱨᱮ ᱦᱩᱭᱮᱱᱟ ᱪᱮᱫ ᱢᱟᱥᱮ, ᱤᱧ ᱡᱟᱦᱟᱸ ᱞᱮᱠᱟ ᱤᱧ ᱯᱷᱚᱨᱢᱩᱞᱟᱧ ᱤᱭᱩᱡᱟ ᱠᱤ ᱤᱧ ᱡᱟᱦᱟᱸ ᱞᱮᱠᱟ ᱤᱧᱟᱹᱜ ᱩᱭᱦᱟᱹᱨ ᱨᱮ ᱛᱟᱦᱮᱱᱚᱜ, ᱤᱧ ᱫᱚ ᱦᱤᱡᱩᱜ ᱠᱟᱱ 3 ᱥᱮᱨᱢᱟ ᱭᱟ 2 ᱥᱮᱨᱢᱟ ᱞᱟᱦᱟ ᱫᱷᱟᱹᱵᱤᱡ ᱤᱧ ᱩᱭᱦᱟᱹᱨᱟ, ᱚᱸᱰᱮᱱᱟᱜ ᱞᱟᱛᱟᱨ ᱫᱚ 1 ᱥᱮᱨᱢᱟ, ᱛᱟᱨᱯᱚᱨᱮ ᱢᱤᱫ ᱪᱟᱸᱫᱚ, ᱟᱨ ᱛᱟᱨᱯᱚᱨᱮ ᱫᱚ ᱢᱤᱫ ᱫᱤᱱ ᱵᱟᱨ ᱫᱤᱱ᱾ ᱛᱚ 3 ᱥᱮᱨᱢᱟ ᱯᱚᱨᱮ ᱟᱵᱚ ᱪᱮᱫ ᱵᱮᱱᱟᱣ ᱥᱟᱱᱟᱭᱮᱫ ᱵᱚᱱᱟ, ᱚᱱᱟ ᱨᱮᱭᱟᱜ ᱯᱞᱟᱱᱤᱝ ᱢᱟᱲᱟᱝ ᱚᱸᱰᱮ ᱠᱷᱚᱱ ᱮᱦᱚᱵ ᱦᱩᱭᱩᱜᱼᱟ᱾ 3 ᱥᱮᱨᱢᱟ ᱯᱚᱨᱮ ᱱᱚᱰᱮ ᱨᱮ ᱤᱧ ᱛᱟᱦᱮᱱᱟ, ᱛᱚ ᱚᱱᱟ ᱞᱟᱦᱟᱨᱮ ᱤᱧ ᱪᱮᱫ ᱪᱮᱠᱟ ᱦᱩᱭᱟᱹᱧᱟ, ᱢᱤᱫ ᱥᱮᱨᱢᱟ ᱞᱟᱦᱟ ᱪᱮᱫ ᱤᱧ ᱪᱮᱠᱟᱭᱟ ᱱᱟᱦᱟᱜ, ᱦᱤᱡᱩᱜ ᱠᱟᱱ ᱥᱮᱨᱢᱟ ᱪᱮᱫ ᱚᱠᱟ ᱞᱮᱵᱮᱞ ᱨᱤᱧ ᱛᱟᱦᱮᱸ ᱠᱚᱜᱼᱟ᱾ ᱡᱟᱦᱟᱱᱟᱜ ᱨᱮᱜᱮ ᱟᱯᱮ ᱫᱷᱚᱨᱚ ᱡᱚᱵ ᱯᱮ ᱯᱟᱸᱡᱟᱭᱮᱫᱼᱟ ᱭᱟ ᱵᱤᱡᱽᱱᱮᱥ ᱯᱮ ᱠᱚᱨᱟᱣ ᱥᱟᱱᱟᱭᱮᱫ ᱠᱚᱣᱟ, ᱡᱚᱛᱚ ᱡᱤᱱᱤᱥ ᱨᱮᱜᱮ ᱞᱚᱝ ᱴᱟᱭᱤᱢ ᱯᱞᱟᱱ ᱯᱮ᱾ ᱟᱨ ᱡᱟᱦᱟᱸᱭ ᱠᱚ ᱱᱚᱨᱢᱟᱞ ᱦᱚᱲ ᱦᱚᱸ ᱢᱮᱱᱟᱜ ᱯᱮᱭᱟ, ᱩᱱᱠᱩ ᱦᱚᱸ ᱠᱟᱹᱴᱤᱡ ᱞᱚᱝ ᱴᱟᱭᱤᱢ ᱯᱞᱟᱱ ᱠᱟᱛᱮ ᱛᱟᱦᱮᱱ ᱯᱮ ᱠᱤ ᱦᱤᱡᱩᱜ ᱠᱟᱱ ᱫᱤᱱ ᱨᱮ ᱤᱧ ᱪᱮᱫ ᱤᱧ ᱪᱮᱠᱟᱭᱟ᱾ ᱛᱚ ᱚᱱᱟ 3 ᱵᱚᱪᱷᱚᱨ ᱨᱮ ᱱᱚᱰᱮ ᱥᱮᱴᱮᱨᱚᱜ ᱥᱟᱱᱟᱧ ᱠᱟᱱᱟ, ᱚᱱᱟ ᱞᱟᱦᱟᱨᱮ ᱪᱮᱫ ᱯᱞᱟᱱ ᱦᱩᱭᱟᱹᱧᱟ, ᱢᱤᱫ ᱪᱟᱸᱫᱚ ᱞᱟᱦᱟᱨᱮ ᱪᱮᱫ ᱯᱞᱟᱱ ᱦᱩᱭᱟᱹᱧᱟ, 15 ᱫᱤᱱ ᱞᱟᱦᱟᱨᱮ ᱪᱮᱫ ᱪᱮᱠᱟ ᱦᱩᱭᱟᱹᱧᱟ, ᱟᱨ ᱢᱤᱫ ᱫᱤᱱ ᱛᱮᱦᱮᱧ ᱯᱟᱨᱴᱤᱠᱩᱞᱟᱨ ᱛᱮᱦᱮᱧᱟᱜ ᱯᱨᱮᱡᱮᱱᱴ ᱰᱮ ᱨᱮ ᱤᱧ ᱪᱮᱫ ᱤᱧ ᱪᱮᱠᱟᱭᱟ, ᱯᱨᱮᱡᱮᱱᱴ ᱰᱮ ᱨᱮ ᱡᱟᱦᱟᱸ ᱪᱮᱫ ᱤᱧ ᱪᱮᱠᱟᱭᱟ ᱚᱱᱟ ᱤᱧᱟᱹᱜ ᱯᱷᱤᱭᱩᱪᱟᱨ ᱨᱮ ᱚᱸᱰᱮ ᱥᱮᱴᱮᱨᱟᱹᱧᱟ᱾ ᱛᱚ ᱚᱱᱟ ᱟᱯᱮ ᱩᱭᱦᱟᱹᱨ ᱯᱮ, ᱩᱭᱦᱟᱹᱨ ᱱᱤᱦᱟᱹᱛᱤ ᱞᱟᱹᱠᱛᱤᱜ ᱠᱟᱱᱟ᱾ ᱟᱨ ᱡᱟᱦᱟᱸᱭ ᱠᱚ ᱛᱟᱦᱮᱸᱭᱮᱱᱟ, ᱢᱮᱱᱟ ᱠᱚ ᱟᱞᱮ ᱢᱟ ᱵᱟᱞᱮ ᱚᱞ ᱯᱟᱲᱦᱟᱣ ᱠᱟᱱᱟ ᱭᱟ ᱚᱱᱠᱟ, ᱛᱚ ᱦᱟᱺᱰᱤ ᱵᱷᱟᱹᱴᱤ ᱨᱮ ᱫᱩᱲᱩᱵ ᱠᱟᱛᱮ ᱨᱮᱦᱚᱸ ᱟᱯᱮ ᱩᱭᱦᱟᱹᱨ ᱯᱮ ᱡᱮ ᱤᱧ ᱱᱤᱛᱚᱝ ᱦᱟᱺᱰᱤᱧ ᱧᱩᱭᱮᱫᱼᱟ, ᱦᱟᱺᱰᱤ ᱧᱩ ᱠᱟᱛᱮᱧ ᱵᱩᱞᱩᱜᱼᱟ, ᱛᱚ ᱤᱧ ᱚᱲᱟᱜ ᱪᱮᱫ ᱞᱮᱠᱟᱨᱤᱧ ᱥᱮᱴᱮᱨᱚᱜᱼᱟ, ᱭᱟ ᱤᱧ ᱡᱩᱫᱤ ᱚᱲᱟᱜ ᱤᱧ ᱥᱮᱴᱮᱨ ᱦᱚᱸᱧ ᱥᱮᱴᱮᱨᱮᱱᱟ, ᱛᱚ ᱤᱧ ᱚᱲᱟᱜ ᱤᱧ ᱥᱮᱴᱮᱨᱮᱱᱟ, ᱛᱮᱦᱮᱧ ᱤᱧ ᱵᱩᱞ ᱮᱱᱟ, ᱜᱟᱯᱟ ᱟᱞᱮ ᱚᱲᱟᱜ ᱨᱮ ᱫᱟᱠᱟ ᱪᱟᱣᱞᱮ ᱪᱮᱫ ᱞᱮᱠᱟᱨᱮ ᱦᱤᱡᱩᱜᱼᱟ, ᱭᱟ ᱡᱟᱦᱟᱸ ᱞᱮᱠᱟᱱᱟᱜ ᱜᱮ, ᱡᱟᱦᱟᱸ ᱴᱷᱮᱱ ᱜᱮᱯᱮ ᱛᱟᱦᱮᱱ ᱠᱟᱱᱟ, ᱡᱟᱦᱟᱸᱭᱟᱜ ᱢᱟᱱᱮ ᱞᱮᱵᱮᱞ ᱨᱮᱜᱮ, ᱡᱟᱦᱟᱸ ᱞᱮᱠᱟ ᱤᱧ ᱫᱚ UAE country, ᱩᱱᱟᱹᱜ ᱢᱟᱨᱟᱝ ᱠᱟᱱᱴᱨᱤ ᱠᱷᱚᱱ ᱟᱵᱚ ᱴᱷᱮᱱᱤᱧ ᱥᱮᱴᱮᱨᱮᱱᱟ ᱮᱠᱡᱟᱢᱯᱚᱞ ᱛᱮ, ᱛᱚ ᱚᱱᱠᱟ ᱜᱮ ᱟᱯᱮ ᱦᱚᱸ ᱦᱩᱰᱤᱧ ᱡᱟᱭᱜᱟ ᱨᱮ ᱢᱮᱱᱟᱜ ᱯᱮ, ᱢᱟᱨᱟᱝ ᱡᱟᱭᱜᱟ ᱨᱮ ᱢᱮᱱᱟᱜ ᱯᱮ, ᱟᱯᱮᱭᱟᱜ ᱡᱟᱦᱟᱸ ᱛᱤᱱᱟᱹᱜ ᱩᱭᱦᱟᱹᱨ ᱢᱮᱱᱟᱜᱼᱟ, ᱭᱟ ᱡᱟᱦᱟᱸ ᱥᱟᱱᱛᱟᱲ ᱛᱮᱠᱚ ᱢᱮᱱᱟ ᱦᱟᱛᱟᱝ ᱢᱮᱱᱟᱜᱼᱟ, ᱤᱱᱟᱹᱜ ᱠᱷᱚᱱ ᱜᱮ ᱟᱯᱮ ᱩᱭᱦᱟᱹᱨ ᱮᱦᱚᱵ ᱯᱮ᱾ ᱛᱚ ᱦᱤᱡᱩᱜ ᱠᱟᱱ ᱫᱤᱱ ᱨᱮ ᱡᱚᱠᱷᱚᱱ ᱟᱵᱚ ᱡᱤᱞᱤᱧ ᱫᱷᱟᱨᱟ ᱵᱚᱱ ᱩᱭᱦᱟᱹᱨᱟ ᱥᱮ, ᱛᱚ ᱩᱱ ᱡᱚᱠᱷᱟᱜ ᱫᱚ ᱡᱚᱛᱚ ᱡᱤᱱᱤᱥ ᱧᱮᱞ ᱤᱫᱤᱭᱟᱵᱚᱱ, ᱯᱨᱚᱵᱞᱮᱢ ᱧᱮᱞ ᱤᱫᱤᱜᱼᱟ᱾ ᱢᱤᱫ ᱪᱟᱸᱫᱚ ᱯᱚᱨᱮ ᱢᱟ ᱱᱚᱰᱮ ᱱᱟᱦᱟᱜ ᱱᱚᱣᱟ ᱡᱤᱱᱤᱥ ᱠᱚᱨᱟᱣ ᱨᱮᱭᱟᱜ ᱛᱤᱧ ᱢᱮᱱᱟᱜᱼᱟ, ᱛᱚ ᱚᱱᱟᱨᱮ ᱱᱚᱣᱟ ᱠᱚ ᱯᱨᱚᱵᱞᱮᱢ ᱦᱤᱡᱩᱜᱼᱟ, ᱭᱟ 3 ᱥᱮᱨᱢᱟ ᱯᱚᱨᱮ ᱱᱚᱣᱟ ᱡᱤᱱᱤᱥ ᱤᱧ ᱠᱚᱨᱟᱣ ᱞᱟᱹᱜᱤᱫ᱾ ᱛᱚ ᱫᱤᱱ ᱡᱚᱠᱷᱚᱱ ᱯᱮ ᱩᱭᱦᱟᱹᱨᱟ ᱥᱮ, ᱚᱱᱟ ᱨᱮᱭᱟᱜ ᱦᱚᱨ ᱯᱮ ᱧᱮᱞ ᱧᱟᱢᱟ ᱟᱨ ᱢᱟᱨᱥᱟᱞ ᱤᱫᱤᱜᱼᱟ, ᱵᱨᱟᱭᱤᱴᱚᱜᱼᱟ ᱯᱷᱤᱭᱩᱪᱟᱨ᱾ ᱛᱚ ᱱᱚᱣᱟ ᱫᱚ ᱤᱧ ᱯᱟᱥᱴᱟ ᱠᱷᱚᱱ ᱦᱩᱰᱤᱧ ᱦᱩᱰᱤᱧ ᱢᱮᱥᱮᱡᱽ ᱛᱟᱦᱮᱸ ᱞᱮᱱᱟ᱾ ᱛᱚ ᱱᱤᱛᱚᱝ ᱛᱟᱦᱮᱸᱭᱮᱱᱟ ᱫᱩᱵᱟᱭ ᱨᱮ ᱠᱟᱹᱢᱤ ᱠᱟᱛᱷᱟ᱾ ᱛᱚ ᱫᱩᱵᱟᱭ ᱨᱮ ᱡᱟᱦᱟᱸ ᱛᱤᱱᱟᱹᱜ ᱦᱚᱲ ᱠᱚ ᱠᱟᱹᱢᱤ ᱠᱟᱱᱟ, ᱱᱚᱰᱮ ᱫᱚ ᱢᱤᱫᱴᱟᱝ ᱥᱤᱥᱴᱮᱢ ᱢᱮᱱᱟᱜᱼᱟ ᱠᱤ ᱰᱟᱭᱨᱮᱠᱴ ᱜᱚᱵᱷᱚᱨᱢᱮᱱᱴ ᱛᱷᱨᱩ ᱛᱮᱫᱚ ᱚᱠᱚᱭ ᱦᱚᱸ ᱵᱟᱠᱚ ᱦᱤᱡᱩᱜ ᱠᱟᱱᱟ᱾ ᱱᱚᱰᱮ ᱫᱚ ᱡᱚᱛᱚ ᱮᱜᱽᱨᱤᱢᱮᱱᱴ ᱠᱟᱛᱮ ᱯᱨᱟᱭᱵᱷᱮᱴ ᱦᱚᱲ ᱩᱱᱠᱩ ᱠᱚ ᱟᱹᱜᱩᱭᱮᱫ ᱠᱚᱣᱟ, ᱡᱟᱦᱟᱸ ᱢᱚᱡᱽᱫᱩᱨ ᱢᱮᱱᱟᱜ ᱠᱚᱣᱟ ᱭᱟ ᱠᱟᱹᱢᱤ, ᱩᱱᱠᱩ ᱮᱜᱽᱨᱤᱢᱮᱱᱴ ᱠᱟᱛᱮ 2 ᱥᱮᱨᱢᱟ 3 ᱥᱮᱨᱢᱟ ᱵᱟᱠᱷᱨᱟ ᱠᱚ ᱟᱹᱜᱩᱭᱮᱫ ᱠᱚᱣᱟ ᱟᱨ ᱠᱚ ᱠᱟᱹᱢᱤ ᱦᱚᱪᱚᱭᱮᱫ ᱠᱚᱣᱟ᱾ ᱛᱚ ᱱᱚᱰᱮᱱᱟᱜ ᱢᱟᱲᱟᱝ ᱪᱮᱫ ᱱᱤᱛᱚᱝ ᱦᱚᱸ ᱟᱹᱰᱤ ᱜᱟᱱ ᱜᱮ ᱠᱷᱟᱨᱟᱯ ᱥᱤᱪᱩᱭᱮᱥᱚᱱ ᱢᱮᱱᱟᱜᱼᱟ ᱮᱠᱪᱩᱭᱮᱞᱤ, ᱠᱤ ᱟᱵᱚ ᱡᱚᱛᱚ ᱠᱷᱚᱱ ᱡᱟᱹᱥᱛᱤ ᱫᱩᱵᱟᱭ ᱨᱮᱫᱚ, ᱫᱩᱵᱟᱭ ᱭᱟ UAE ᱨᱮᱫᱚ ᱤᱱᱰᱤᱭᱟ, ᱯᱟᱠᱤᱥᱛᱟᱱ, ᱵᱟᱝᱞᱟᱫᱮᱥ ᱟᱨ ᱱᱮᱯᱟᱞ, ᱵᱷᱩᱴᱟᱱ ᱨᱮᱱ ᱦᱚᱲ ᱦᱮᱡ ᱠᱟᱛᱮ ᱠᱚ ᱠᱟᱹᱢᱤᱭᱟ᱾ ᱟᱨ ᱩᱱᱠᱩ ᱢᱟᱱᱮ ᱱᱚᱰᱮ ᱫᱚ ᱢᱮᱛᱟᱫ ᱯᱮᱭᱟᱹᱧ ᱯᱟᱨᱟ ᱢᱟᱱᱮ ᱡᱟᱥᱴ 10%, 10% ᱦᱚᱲ ᱜᱮ ᱢᱮᱱᱟᱜ ᱠᱚᱣᱟ ᱱᱚᱰᱮ ᱞᱳᱠᱟᱞ ᱥᱤᱴᱤᱡᱮᱱᱥᱤᱯ ᱦᱚᱲ, ᱟᱨ ᱡᱚᱛᱚ ᱫᱚ ᱵᱟᱦᱨᱮ ᱟᱵᱚ ᱫᱤᱥᱚᱢ ᱨᱮᱱ ᱦᱚᱲ᱾ ᱛᱚ ᱩᱱᱠᱩ ᱠᱚ ᱟᱹᱜᱩ ᱠᱚᱣᱟ ᱟᱨ 2-3 ᱥᱮᱨᱢᱟ ᱫᱷᱟᱹᱵᱤᱡ ᱱᱚᱰᱮ ᱠᱚ ᱠᱟᱹᱢᱤᱭᱟ᱾ ᱟᱨ ᱩᱱᱠᱩ ᱴᱤᱠᱤᱴ, ᱦᱤᱡᱩᱜ ᱥᱮᱱᱚᱜ ᱴᱤᱠᱤᱴ ᱠᱚ ᱮᱢᱟ ᱠᱚᱣᱟ, ᱵᱷᱤᱡᱟ ᱯᱷᱨᱤ ᱠᱚ ᱮᱢᱟ ᱠᱚᱣᱟ᱾ ᱟᱨ ᱱᱚᱰᱮ ᱮᱠᱪᱩᱭᱮᱞᱤ ᱟᱹᱰᱤ ᱠᱨᱟᱣᱰᱤ ᱡᱟᱭᱜᱟ ᱨᱮᱠᱚ ᱫᱚᱦᱚ ᱠᱚᱣᱟ, ᱡᱟᱦᱟᱸ ᱛᱤᱱᱟᱹᱜ ᱤᱧ ᱟᱸᱡᱚᱢ ᱟᱠᱟᱫᱼᱟ, ᱡᱚᱢ ᱧᱩ ᱩᱱᱟᱹᱜ ᱯᱟᱨᱴᱤᱠᱩᱞᱟᱨ ᱴᱟᱭᱤᱢ ᱨᱮ ᱵᱟᱠᱚ ᱧᱟᱢᱟ᱾ ᱟᱹᱰᱤ ᱜᱟᱱ ᱯᱨᱚᱵᱞᱮᱢ ᱮᱠᱪᱩᱭᱮᱞᱤ ᱤᱱᱰᱤᱭᱟ ᱵᱟᱦᱨᱮ ᱨᱮᱠᱚ ᱡᱟᱦᱟᱸᱭ ᱠᱚ ᱠᱟᱹᱢᱤ ᱠᱟᱱᱟ, ᱯᱷᱮᱥ ᱜᱮᱭᱟ ᱠᱚ, ᱡᱟᱦᱟᱸ ᱢᱚᱡᱽᱫᱩᱨ ᱠᱚ ᱢᱮᱱᱟᱜ ᱠᱚᱣᱟ, ᱡᱟᱦᱟᱸᱭ ᱠᱚ ᱠᱟᱹᱢᱤ ᱠᱟᱱᱟ ᱠᱚ, ᱡᱟᱦᱟᱸᱭ ᱫᱚ ᱚᱞᱚᱜ ᱯᱟᱲᱦᱟᱣ ᱠᱚᱢ ᱜᱮᱭᱟ ᱛᱟᱠᱚ, ᱛᱚ ᱩᱱᱠᱩ ᱟᱹᱰᱤ ᱯᱨᱚᱵᱞᱮᱢ ᱠᱚ ᱯᱷᱮᱥᱟ᱾ ᱟᱨ ᱚᱱᱟ ᱛᱟᱞᱟᱨᱮ ᱫᱷᱚᱨᱚ 3 ᱥᱮᱨᱢᱟ ᱨᱮᱭᱟᱜ ᱟᱯᱮᱭᱟᱜ ᱪᱮᱫ ᱢᱮᱱᱟᱜᱼᱟ, ᱮᱜᱽᱨᱤᱢᱮᱱᱴ ᱢᱮᱱᱟᱜᱼᱟ, ᱚᱱᱟ ᱞᱟᱦᱟᱨᱮ ᱫᱷᱚᱨᱚ ᱟᱯᱮ ᱯᱮ ᱵᱟᱹᱜᱤ ᱠᱟᱛᱮ, ᱠᱟᱹᱢᱤ ᱵᱟᱹᱜᱤ ᱠᱟᱛᱮ ᱯᱮ ᱥᱮᱱ ᱟᱠᱟᱱᱟ, ᱮᱱᱠᱷᱟᱱ ᱚᱱᱟ ᱫᱚ ᱢᱤᱫᱴᱟᱝ ᱠᱨᱟᱭᱤᱢ ᱠᱟᱱᱟ ᱱᱚᱰᱮ ᱦᱤᱥᱟᱹᱵ ᱛᱮ, ᱟᱯᱮ ᱡᱮᱞ ᱦᱚᱸ ᱡᱮᱞ ᱦᱩᱭ ᱫᱟᱲᱮᱭᱟᱯᱮᱭᱟ᱾ ᱟᱨ ᱛᱟᱨᱯᱚᱨᱮ ᱛᱟᱦᱮᱱᱟ ᱡᱟᱦᱟᱸᱭ ᱠᱟᱹᱴᱤᱡ ᱵᱷᱟᱹᱜᱤ ᱞᱮᱵᱮᱞ ᱨᱮᱠᱚ ᱠᱟᱹᱢᱤ ᱠᱟᱱᱟ, ᱩᱱᱠᱩ ᱦᱚᱸ ᱱᱚᱰᱮ ᱵᱟᱧᱪᱟᱣ ᱵᱟᱠᱷᱨᱟ ᱡᱟᱦᱟᱸ ᱞᱮᱠᱟ ᱚᱠᱚᱭ ᱫᱷᱚᱨᱚ ᱮᱠᱳᱢᱳᱰᱮᱥᱚᱱ ᱠᱚ ᱛᱟᱦᱮᱱ ᱵᱟᱠᱷᱨᱟ ᱥᱩᱵᱤᱫᱷᱟ ᱠᱚ ᱧᱟᱢ ᱟᱠᱟᱫ, ᱩᱱᱠᱩ ᱵᱟᱠᱷᱨᱟ ᱫᱚ ᱠᱟᱹᱴᱤᱡ ᱴᱷᱤᱠ ᱜᱮᱭᱟ, ᱟᱨ ᱡᱟᱦᱟᱸᱭ ᱵᱟᱠᱚ ᱧᱟᱢ ᱟᱠᱟᱫ ᱩᱱᱠᱩ ᱵᱟᱠᱷᱨᱟ ᱦᱚᱸ ᱯᱨᱚᱵᱞᱮᱢ ᱜᱮᱭᱟ᱾ ᱛᱚ ᱡᱟᱦᱟᱸᱭ ᱠᱚ ᱵᱟᱦᱨᱮ ᱫᱤᱥᱚᱢ ᱨᱮᱠᱚ ᱠᱟᱹᱢᱤ ᱠᱟᱱᱟ, ᱟᱯᱮᱨᱮᱱ ᱯᱷᱮᱢᱤᱞᱤ ᱠᱷᱚᱱ, ᱟᱯᱮᱨᱮᱱ ᱦᱚᱯᱚᱱ ᱠᱚ ᱭᱟ ᱟᱯᱮᱨᱮᱱ ᱟᱭᱳᱼᱵᱟᱵᱟ ᱠᱚ, ᱛᱚ ᱩᱱᱠᱩ ᱢᱮᱱᱴᱟᱞᱤ ᱥᱟᱯᱳᱨᱴ ᱮᱢᱟ ᱟᱠᱚ ᱯᱮ᱾ ᱟᱨ ᱪᱮᱫᱟᱜ ᱥᱮ ᱵᱟᱦᱨᱮ ᱫᱤᱥᱚᱢ ᱨᱮ ᱛᱟᱦᱮᱱ ᱫᱚ ᱠᱟᱹᱴᱤᱡ ᱢᱮᱱᱴᱟᱞᱤ ᱠᱟᱹᱴᱤᱡ ᱢᱟᱱᱮ ᱟᱹᱰᱤ ᱰᱤᱯᱨᱮᱥᱚᱱ ᱜᱮ ᱛᱟᱦᱮᱸ ᱦᱩᱭᱩᱜᱼᱟ, ᱭᱟ ᱯᱷᱮᱢᱤᱞᱤ ᱵᱷᱟᱹᱜᱤ ᱪᱚᱲᱟᱣ ᱵᱟᱠᱷᱨᱟ ᱵᱟᱦᱨᱮ ᱨᱮ ᱛᱟᱦᱮᱸ ᱭᱟ, ᱤᱧᱨᱮᱱ ᱜᱤᱫᱽᱨᱟᱹ ᱵᱷᱟᱹᱜᱤ ᱠᱚ, ᱪᱮᱫ ᱵᱷᱟᱹᱜᱤ ᱠᱚ ᱚᱞᱚᱜ ᱯᱟᱲᱦᱟᱜ ᱢᱟ, ᱭᱟ ᱤᱧᱨᱮᱱ ᱵᱚᱭᱦᱟ ᱠᱚ ᱵᱷᱟᱹᱜᱤ ᱠᱚ ᱚᱞᱚᱜ ᱯᱟᱲᱦᱟᱜ ᱢᱟ, ᱛᱚ ᱩᱱᱠᱩ ᱠᱷᱟᱹᱛᱤᱨ ᱟᱵᱚᱨᱮᱱ ᱡᱟᱦᱟᱸ ᱵᱚᱭᱦᱟ ᱠᱚ ᱭᱟ ᱟᱵᱚᱨᱮᱱ ᱟᱭᱳᱼᱵᱟᱵᱟ ᱠᱚ ᱵᱟᱦᱨᱮ ᱫᱤᱥᱚᱢ ᱠᱟᱹᱴᱤᱡ ᱡᱟᱹᱥᱛᱤ ᱯᱩᱭᱥᱟᱹ ᱧᱟᱢᱚᱜ ᱵᱟᱠᱷᱨᱟ ᱠᱚ ᱦᱤᱡᱩᱜ ᱠᱟᱱᱟ᱾ 3 ᱥᱮᱨᱢᱟ ᱢᱤᱫ ᱦᱚᱲ ᱚᱲᱟᱜ ᱠᱷᱚᱱ ᱥᱟᱺᱜᱤᱧ ᱨᱮ ᱛᱟᱦᱮᱱ, ᱛᱤᱱᱟᱹᱜ ᱢᱟᱱᱮ ᱢᱮᱱᱴᱟᱞᱤ ᱛᱤᱱᱟᱹᱜ ᱢᱟᱱᱮ ᱩᱱᱤ ᱰᱤᱯᱨᱮᱥᱚᱱ ᱨᱮ ᱛᱟᱦᱮᱱᱟ, ᱚᱱᱟᱜᱮ ᱛᱚ ᱯᱷᱳᱱ ᱵᱟᱲᱟ ᱟᱠᱚ ᱯᱮ, ᱢᱚᱡᱽ ᱛᱮ ᱜᱟᱞᱢᱟᱨᱟᱣ ᱟᱠᱚ ᱯᱮ ᱩᱱᱠᱩ, ᱛᱚ ᱟᱠᱚ ᱦᱚᱸ ᱠᱩᱥᱤ ᱧᱚᱜ ᱠᱚ ᱵᱩᱡᱷᱟᱹᱣ ᱢᱟ᱾ ᱞᱮᱛᱟᱲ ᱜᱮ ᱢᱮᱱᱴᱟᱞᱤ ᱥᱟᱯᱳᱨᱴ ᱛᱟᱦᱮᱱ ᱢᱟ, ᱯᱷᱮᱢᱤᱞᱤ ᱯᱟᱦᱴᱟ ᱠᱷᱚᱱ ᱡᱟᱹᱥᱛᱤ ᱯᱨᱮᱥᱚᱨ ᱟᱞᱚ ᱯᱮ ᱮᱢᱟ ᱠᱚᱣᱟ, ᱡᱟᱦᱟᱱᱟᱜ ᱚᱲᱟᱜ ᱠᱚᱨᱮ ᱯᱨᱚᱵᱞᱮᱢ ᱦᱩᱭᱩᱜ ᱠᱟᱱᱟ ᱱᱤᱡᱮ ᱛᱮᱜᱮ ᱥᱚᱞᱵᱷ ᱯᱮ, ᱪᱮᱫᱟᱜ ᱥᱮ ᱩᱱᱠᱩ ᱨᱮ ᱥᱟᱺᱜᱤᱧ ᱨᱮ ᱢᱮᱱᱟᱜ ᱠᱚᱣᱟ, ᱩᱱᱠᱩ ᱟᱯᱮ ᱧᱮᱞ ᱵᱟᱠᱚ ᱧᱮᱞ ᱫᱟᱲᱮᱭᱟᱯᱮ ᱠᱟᱱᱟ, ᱛᱚ ᱩᱱᱠᱩ ᱟᱴᱞᱤᱥᱴ ᱠᱟᱹᱴᱤᱡ ᱢᱮᱱᱴᱟᱞᱤ ᱥᱟᱯᱳᱨᱴ ᱮᱢᱟ ᱠᱚ ᱯᱮ, ᱱᱚᱣᱟ ᱢᱮᱱ ᱠᱟᱛᱷᱟ᱾ ᱛᱚ ᱥᱮᱠᱮᱱᱰ ᱡᱤᱱᱤᱥ ᱟᱨ ᱢᱤᱫᱴᱟᱝ, ᱡᱟᱦᱟᱸ ᱞᱮᱠᱟ ᱫᱩᱵᱟᱭ ᱨᱮ ᱡᱚᱵ ᱚᱠᱟ ᱞᱮᱠᱟ ᱞᱮ ᱧᱟᱢᱟ, ᱛᱚ ᱚᱱᱟ ᱫᱚ ᱯᱟᱨᱴᱤᱠᱩᱞᱟᱨ ᱤᱧ ᱦᱚᱸ ᱵᱟᱹᱧ ᱵᱟᱲᱟᱭᱟ, ᱛᱚ ᱚᱱᱟ ᱠᱤᱪᱷᱤ ᱜᱟᱱ ᱢᱮᱱᱟᱜᱼᱟ, ᱟᱯᱮ ᱯᱟᱸᱡᱟᱭ ᱯᱮ ᱱᱟᱦᱟᱜ ᱤᱭᱩᱴᱩᱵᱽ ᱠᱚᱨᱮ᱾ ᱵᱟᱴ ᱟᱹᱰᱤ ᱜᱟᱱ ᱱᱤᱛᱚᱝ ᱤᱧ ᱢᱮᱛᱟ ᱯᱮᱭᱟᱹᱧ ᱯᱷᱨᱚᱰ ᱥᱟᱭᱤᱴ ᱢᱮᱱᱟᱜᱼᱟ, ᱡᱟᱦᱟᱸ ᱞᱮᱠᱟ ᱫᱚ ᱟᱯᱮ ᱢᱮᱞ ᱦᱤᱡᱩᱜᱼᱟ, ᱪᱮᱫᱟᱜ ᱥᱮ ᱱᱤᱛᱚᱝ ᱟᱹᱰᱤ ᱜᱟᱱ ᱜᱤᱫᱽᱨᱟᱹ ᱜᱮ ᱚᱞ ᱯᱟᱲᱦᱟᱣ ᱠᱟᱛᱮ ᱡᱚᱵ ᱠᱚ ᱯᱟᱸᱡᱟᱭᱟ, ᱚᱱᱟ ᱛᱟᱠᱚ ᱡᱚᱠᱷᱚᱱ ᱡᱚᱵ ᱠᱚ ᱯᱟᱸᱡᱟᱭᱟ, ᱚᱱᱟ ᱫᱚ ᱯᱨᱚᱵᱞᱮᱢ ᱴᱟᱭᱤᱢ ᱠᱟᱱᱟ, ᱡᱚᱠᱷᱚᱱ ᱟᱵᱚ ᱯᱨᱚᱵᱞᱮᱢ ᱨᱮᱵᱚᱱ ᱧᱩᱨ ᱠᱚᱜᱼᱟ, ᱩᱱ ᱡᱚᱠᱷᱚᱱ ᱜᱮ ᱦᱚᱲ ᱟᱵᱚᱣᱟᱜ ᱯᱷᱟᱭᱫᱟ ᱠᱚ ᱨᱟᱠᱟᱵᱟ᱾ ᱪᱮᱫ ᱞᱮᱠᱟ ᱨᱮ ᱟᱯᱮ ᱤᱢᱮᱞ ᱠᱚᱨᱮ ᱡᱚᱵ ᱠᱚᱯᱮ ᱯᱟᱸᱡᱟᱭᱟ, ᱦᱟᱸᱰᱮ ᱱᱟᱰᱮ ᱯᱮ ᱯᱚᱠᱟᱣᱟ, ᱚᱸᱰᱮ ᱠᱷᱚᱱ ᱟᱯᱮᱭᱟᱜ ᱤᱢᱮᱞ ᱟᱭᱰᱤ ᱚᱰᱚᱠ ᱠᱟᱛᱮ ᱦᱚᱲ ᱪᱮᱫ ᱠᱚ ᱪᱮᱠᱟᱭᱟ, ᱚᱸᱰᱮ ᱟᱯᱮ ᱢᱮᱞ ᱠᱚ ᱵᱷᱮᱡᱟ ᱟᱯᱮᱭᱟ ᱠᱤ ᱥᱤᱯᱤᱝ ᱨᱮ ᱭᱟ ᱦᱟᱸᱰᱮ ᱱᱟᱰᱮ ᱟᱯᱮᱭᱟᱜ ᱫᱩᱵᱟᱭ ᱨᱮ ᱭᱟ ᱠᱟᱱᱟᱰᱟ ᱨᱮ ᱟᱯᱮᱭᱟᱜ ᱡᱚᱵ ᱦᱩᱭ ᱟᱠᱟᱱᱟ, ᱚᱱᱟ ᱵᱟᱠᱷᱨᱟ ᱵᱷᱤᱡᱟ ᱟᱨ ᱯᱟᱥᱯᱳᱨᱴ ᱟᱨ ᱯᱷᱞᱟᱭᱤᱴ ᱵᱟᱠᱷᱨᱟ ᱯᱩᱭᱥᱟᱹ ᱞᱟᱜᱟᱜᱼᱟ, 50,000 ᱭᱟ 40,000 ᱚᱸᱰᱮ ᱠᱷᱚᱱ ᱠᱚ ᱤᱫᱤᱭᱟ᱾ ᱟᱨ ᱮᱢᱛᱮ ᱜᱮ ᱤᱱᱰᱤᱭᱟ ᱵᱷᱤᱛᱟᱹᱨ ᱨᱮᱦᱚᱸ ᱟᱹᱰᱤ ᱜᱟᱱ ᱡᱚᱵ ᱵᱟᱠᱷᱨᱟ ᱯᱷᱨᱚᱰ ᱦᱩᱭᱩᱜ ᱠᱟᱱᱟ, 1 ᱞᱟᱠᱷ, 1.5 ᱞᱟᱠᱷ ᱴᱟᱠᱟ ᱤᱫᱤ ᱠᱟᱛᱮ, 2 ᱞᱟᱠᱷ ᱴᱟᱠᱟ ᱤᱫᱤ ᱠᱟᱛᱮ ᱠᱚ ᱜᱟᱭᱮᱵᱚᱜ ᱠᱟᱱᱟ᱾ ᱛᱚ ᱞᱮᱛᱟᱲ ᱜᱮ ᱧᱮᱞ ᱯᱮ, ᱯᱟᱨᱴᱤᱠᱩᱞᱟᱨᱞᱤ ᱟᱯᱮ ᱚᱠᱟ ᱢᱟᱱᱮ ᱥᱟᱭᱤᱴ ᱯᱮ ᱯᱷᱚᱞᱳᱭᱮᱜᱼᱟ, ᱢᱟᱱᱮ 70% ᱫᱚ ᱯᱷᱨᱚᱰ ᱥᱟᱭᱤᱴ ᱜᱮ ᱛᱟᱦᱮᱱᱟ᱾ ᱱᱚᱝᱠᱟ ᱜᱮ ᱤᱧ ᱥᱟᱶ ᱦᱚᱸ ᱟᱹᱰᱤ ᱫᱷᱟᱣ ᱯᱷᱨᱚᱰ ᱦᱩᱭ ᱟᱠᱟᱱᱟ᱾ ᱛᱮᱦᱮᱧ ᱜᱮ ᱢᱤᱫᱴᱟᱝ ᱢᱮᱥᱮᱡᱽ ᱦᱮᱡ ᱟᱠᱟᱱᱟ ᱠᱤ ᱡᱟᱦᱟᱸ ᱡᱤᱢᱤ ᱡᱤᱢᱤ ᱢᱳᱵᱟᱭᱤᱞ ᱥᱴᱳᱨ, ᱩᱱᱤ ᱢᱟ ᱟᱹᱰᱤ ᱯᱷᱮᱢᱟᱥ ᱜᱮᱭᱟ, ᱯᱷᱨᱤ ᱛᱮ ᱢᱳᱵᱟᱭᱤᱞ ᱮ ᱮᱢᱚᱜ ᱠᱟᱱᱟ᱾ ᱛᱚ ᱦᱚᱲ ᱫᱚ ᱪᱮᱫ ᱠᱚ ᱪᱤᱠᱟᱹ ᱟᱠᱟᱜᱼᱟ, ᱡᱩᱫᱤ ᱟᱡ ᱧᱩᱛᱩᱢ ᱛᱮ ᱤᱧ ᱢᱤᱫᱴᱟᱝ ᱣᱟᱴᱥᱮᱯ ᱱᱚᱢᱵᱚᱨ ᱤᱧ ᱠᱷᱩᱞᱟᱹᱣ ᱠᱮᱜᱼᱟ, ᱵᱟᱥ ᱤᱧᱤᱧ ᱢᱮᱥᱮᱡᱽ ᱟᱫ ᱯᱮᱭᱟ, "जिमी जिमी से बोल रहा हूँ, मुझे 20,000 रुपया भेज दीजिए, आपको फ़ोन गिफ्ट करने वाले, सिर्फ आपको जो आपका ट्रांसपोर्टिंग चार्ज लगेगा, ये फ़ोन का चार्ज नहीं लगेगा।" ᱱᱚᱝᱠᱟ ᱜᱮ ᱟᱹᱰᱤ ᱰᱷᱮᱨ ᱚᱞᱮᱠᱥ ᱡᱚᱛᱚ ᱡᱟᱭᱜᱟ ᱨᱮᱜᱮ ᱛᱮᱦᱮᱧᱟᱜ ᱰᱮᱴ ᱨᱮ ᱥᱠᱮᱢ ᱦᱩᱭᱩᱜ ᱠᱟᱱᱟ᱾ ᱟᱯᱮ ᱤᱭᱩᱴᱩᱵᱽ ᱟᱵᱚ ᱥᱟᱱᱛᱟᱲ ᱨᱮᱯᱮ ᱧᱮᱞᱮᱜᱼᱟ, ᱵᱟᱴ ᱤᱭᱩᱴᱩᱵᱽ ᱨᱮᱦᱚᱸ ᱥᱟᱱᱛᱟᱲ ᱤᱭᱩᱴᱩᱵᱟᱨ ᱠᱚ ᱥᱠᱮᱢ ᱮᱜᱼᱟ ᱟᱯᱮ ᱥᱟᱞᱟᱜ, ᱵᱟᱴ ᱵᱟᱹᱧ ᱞᱟᱹᱭᱟ, ᱪᱮᱫᱟᱜ ᱥᱮ ᱤᱧ ᱦᱚᱲ ᱠᱚ ᱨᱟᱹᱜᱤᱭᱟᱹᱧ ᱠᱟᱱᱟ, but I know everything. ᱛᱚ ᱦᱤᱡᱩᱜ ᱠᱟᱱ ᱫᱤᱱ ᱨᱮ ᱡᱩᱫᱤ ᱱᱚᱣᱟ ᱪᱮᱛᱟᱱ ᱨᱮ ᱵᱷᱤᱰᱤᱭᱳ ᱵᱮᱱᱟᱣ ᱦᱩᱭ ᱞᱮᱱ ᱠᱷᱟᱱ ᱵᱮᱱᱟᱣ ᱜᱮᱭᱟ᱾ ᱛᱚ ᱱᱚᱣᱟ ᱡᱟᱦᱟᱸ ᱡᱚᱵ ᱯᱷᱨᱚᱰ, ᱡᱚᱛᱚ ᱯᱷᱨᱚᱰ, ᱜᱮᱢᱤᱝ ᱯᱷᱨᱚᱰ, ᱦᱟᱱᱟ ᱯᱷᱨᱚᱰ, ᱱᱟᱣᱟ ᱯᱷᱨᱚᱰ ᱠᱷᱚᱱ ᱟᱯᱮ ᱵᱟᱧᱪᱟᱣ ᱨᱮ ᱛᱟᱦᱮᱱ ᱯᱮ᱾ ᱟᱨ ᱚᱱᱟᱜᱮ ᱛᱚ ᱞᱟᱥᱴ ᱛᱟᱦᱮᱸᱭᱮᱱᱟ, ᱪᱮᱫ ᱤᱧ ᱞᱟᱹᱭ ᱟᱯᱮᱭᱟ ᱠᱤ ᱫᱩᱵᱟᱭ ᱦᱤᱡᱩᱜ ᱵᱟᱠᱷᱨᱟ ᱪᱮᱫ ᱪᱮᱫ ᱰᱚᱠᱩᱢᱮᱱᱴᱥ ᱥᱮ ᱪᱮᱫ ᱞᱮᱠᱟ ᱨᱮᱯᱮ ᱦᱤᱡᱩᱜᱼᱟ, ᱛᱤᱱᱟᱹᱜ ᱴᱟᱠᱟ ᱠᱷᱚᱨᱪᱟᱜᱼᱟ᱾ ᱛᱚ ᱫᱩᱵᱟᱭ ᱦᱤᱡᱩᱜ ᱵᱟᱠᱷᱨᱟ ᱯᱩᱭᱞᱩ ᱠᱟᱛᱷᱟ ᱦᱩᱭᱩᱜ ᱠᱟᱱᱟ, ᱟᱯᱮ ᱯᱟᱥᱯᱳᱨᱴ ᱵᱮᱱᱟᱣ ᱦᱩᱭ ᱟᱯᱮᱭᱟ᱾ ᱤᱧ ᱛᱮᱦᱮᱧ ᱫᱷᱟᱹᱵᱤᱡ ᱡᱚᱛᱚ ᱡᱤᱱᱤᱥ ᱱᱤᱡᱮ ᱜᱤᱧ ᱵᱮᱱᱟᱣ ᱟᱠᱟᱫᱼᱟ, ᱡᱟᱦᱟᱸ ᱞᱮᱠᱟ ᱤᱧᱟᱹᱜ ᱯᱟᱥᱯᱳᱨᱴ ᱦᱩᱭᱮᱱᱟ, ᱱᱤᱡᱮ ᱜᱮ ᱢᱤᱫᱴᱟᱝ ᱯᱟᱥᱯᱳᱨᱴ ᱥᱮᱵᱟ ᱠᱮᱱᱫᱨᱚ ᱢᱮᱱᱛᱮ ᱢᱤᱫᱴᱟᱝ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱮᱯᱞᱤᱠᱮᱥᱚᱱ ᱢᱮᱱᱟᱜᱼᱟ, ᱚᱸᱰᱮ ᱠᱷᱚᱱ ᱟᱯᱮ ᱯᱮ how to apply passport ᱚᱞ ᱯᱮ ᱱᱟᱦᱟᱜ ᱤᱭᱩᱴᱩᱵᱽ ᱨᱮ, ᱟᱯᱮ ᱵᱷᱤᱰᱤᱭᱳ ᱯᱮ ᱧᱟᱢᱟ ᱯᱷᱩᱞ, ᱚᱱᱟ ᱯᱨᱚᱥᱮᱥ ᱟᱹᱰᱤ ᱤᱡᱤ ᱜᱮᱭᱟ᱾ ᱟᱯᱮ 10th certificate, college certificate ᱟᱨ ᱟᱭᱳ ᱵᱟᱵᱟᱣᱟᱜ ᱟᱫᱷᱟᱨ ᱠᱟᱨᱰ ᱯᱷᱟᱫᱟᱨ ᱠᱟᱨᱰ ᱠᱚ ᱢᱮᱥᱟ ᱠᱟᱛᱮ ᱮᱯᱞᱟᱭ ᱞᱮᱠᱷᱟᱱ ᱟᱯᱮ ᱥᱮᱱ ᱠᱟᱛᱮ ᱤᱱᱠᱩᱭᱟᱨᱤ, ᱥᱚᱨᱤ, ᱟᱯᱮ ᱥᱮᱱ ᱠᱟᱛᱮ ᱯᱟᱥᱯᱳᱨᱴ ᱚᱯᱷᱤᱥ ᱨᱮ ᱡᱟᱦᱟᱸ ᱴᱷᱮᱱ ᱜᱮ ᱱᱤᱭᱟᱨ ᱵᱟᱭ ᱟᱯᱮᱭᱟᱜ ᱥᱤᱴᱤ ᱢᱮᱱᱟᱜᱼᱟ, ᱚᱸᱰᱮ ᱠᱷᱚᱱ ᱥᱮᱱ ᱠᱟᱛᱮ ᱟᱯᱮ ᱯᱷᱳᱴᱳ ᱠᱚ ᱨᱟᱠᱟᱵᱟ, ᱯᱩᱞᱤᱥ ᱵᱷᱮᱨᱤᱯᱷᱤᱠᱮᱥᱚᱱ ᱠᱚ ᱦᱩᱭᱩᱜᱼᱟ᱾ ᱪᱮᱫ ᱦᱚᱸ ᱤᱭᱟᱹ ᱵᱟᱝ ᱠᱟᱱᱟ, ᱠᱩᱞᱤ ᱠᱩᱞᱤ ᱛᱮ ᱠᱚᱨᱟᱣ ᱯᱮ᱾ ᱟᱯᱮ ᱡᱚᱠᱷᱚᱱ ᱱᱤᱡᱮ ᱡᱚᱛᱚ ᱡᱤᱱᱤᱥ ᱯᱮ ᱠᱚᱨᱟᱣᱟ, ᱡᱟᱦᱟᱸ ᱞᱮᱠᱟ ᱤᱧ ᱫᱚ ᱵᱷᱤᱡᱟ ᱯᱟᱥᱯᱳᱨᱴ ᱡᱚᱛᱚ ᱱᱤᱡᱮ ᱜᱤᱧ ᱮᱯᱞᱟᱭᱟ, ᱩᱱ ᱡᱚᱠᱷᱚᱱ ᱫᱚ ᱟᱯᱮ ᱡᱚᱛᱚ ᱡᱤᱱᱤᱥ ᱯᱮ ᱪᱮᱫ ᱤᱫᱤᱭᱟ ᱟᱨ ᱢᱤᱫᱴᱟᱝ ᱜᱤᱫᱽᱨᱟᱹ ᱯᱮ ᱪᱮᱫ ᱫᱟᱲᱮᱭᱟᱭᱟ ᱟᱨ ᱟᱯᱮ ᱯᱷᱮᱢᱤᱞᱤ ᱨᱮᱭᱟᱜ ᱯᱟᱥᱯᱳᱨᱴ ᱠᱚ ᱟᱯᱮ ᱯᱮ ᱵᱮᱱᱟᱣ ᱫᱟᱲᱮᱭᱟᱜᱼᱟ᱾ ᱱᱚᱣᱟ ᱦᱚᱸ ᱢᱤᱫᱴᱟᱝ ᱰᱤᱯᱮᱱᱰᱮᱱᱥᱤ ᱪᱮᱛᱟᱱ ᱨᱮᱜᱮ ᱦᱤᱡᱩᱜ ᱠᱟᱱᱟ᱾ ᱟᱯᱮ ᱥᱮᱱ ᱠᱟᱛᱮ ᱚᱠᱚᱭ ᱡᱟᱦᱟᱸ ᱤᱱᱴᱟᱨᱱᱮᱴ ᱥᱮᱵᱟ ᱠᱮᱱᱫᱨᱚ ᱠᱚ ᱢᱮᱱᱟᱜᱼᱟ, ᱚᱸᱰᱮ ᱥᱮᱱ ᱠᱟᱛᱮ ᱵᱷᱤᱡᱟ ᱯᱮ, ᱯᱟᱥᱯᱳᱨᱴ ᱯᱮ ᱮᱯᱞᱟᱭᱟ, ᱵᱷᱤᱡᱟ ᱯᱮ ᱮᱯᱞᱟᱭᱟ, ᱛᱚ ᱟᱯᱮ ᱛᱤᱥ ᱯᱮ ᱪᱮᱫᱚᱜᱼᱟ? ᱛᱚ ᱟᱯᱮ ᱡᱚᱠᱷᱚᱱ ᱚᱸᱰᱮ ᱯᱮ ᱮᱯᱞᱟᱭᱟ, ᱯᱩᱭᱥᱟᱹ ᱮᱢ ᱠᱟᱛᱮ ᱯᱮ ᱮᱯᱞᱟᱭᱟ, 1500 ᱴᱟᱠᱟ ᱯᱟᱲᱟᱜᱼᱟ ᱱᱤᱡᱮ ᱮᱯᱞᱟᱭ ᱯᱮ, ᱟᱨ ᱚᱸᱰᱮ ᱯᱮ ᱮᱯᱞᱟᱭᱟ 2500, 3000 ᱴᱟᱠᱟ ᱤᱫᱤᱭᱟ᱾ ᱛᱟᱯᱚᱨᱮ ᱦᱚᱸ ᱟᱯᱮ ᱯᱟᱥᱯᱳᱨᱴ ᱚᱯᱷᱤᱥ ᱢᱟ ᱟᱯᱮ ᱜᱮ ᱥᱮᱱ ᱦᱩᱭ ᱟᱯᱮ, ᱩᱱᱤ 2 ᱢᱤᱱᱤᱴ ᱜᱟᱱ ᱮᱯᱞᱟᱭ ᱜᱚᱫ ᱠᱟᱜᱼᱟ, ᱵᱟᱥ ᱦᱩᱭᱮᱱᱟ᱾ ᱵᱟᱝᱠᱷᱟᱱ ᱡᱟᱦᱟᱸᱭ ᱜᱮ ᱫᱷᱚᱨᱚ ᱵᱟᱯᱮ ᱚᱞ ᱯᱟᱲᱦᱟᱣ ᱠᱟᱱᱟ ᱮᱱᱠᱷᱟᱱ ᱫᱚ ᱴᱷᱤᱠ ᱜᱮᱭᱟ, ᱵᱟᱝᱠᱷᱟᱱ ᱡᱩᱫᱤ ᱱᱚᱨᱢᱟᱞ ᱦᱚᱸ ᱠᱟᱹᱴᱤᱡ ᱢᱟᱹᱴᱤᱡ ᱯᱮ ᱚᱞ ᱯᱟᱲᱦᱟᱣ ᱠᱟᱱᱟ, ᱱᱤᱡᱮ ᱜᱮ ᱮᱯᱞᱟᱭ ᱯᱮ᱾ ᱟᱨ ᱥᱮᱠᱮᱱᱰ ᱠᱟᱛᱷᱟ ᱦᱩᱭᱱᱟ, ᱯᱟᱥᱯᱳᱨᱴ ᱵᱮᱱᱟᱣ ᱯᱚᱨᱮ ᱫᱚ ᱡᱟᱦᱟᱸ ᱠᱟᱱᱴᱨᱤ ᱜᱮᱯᱮ ᱥᱮᱱ ᱫᱟᱲᱮᱭᱟᱜᱼᱟ, ᱚᱱᱟ ᱠᱟᱱᱴᱨᱤ ᱨᱮᱭᱟᱜ ᱵᱷᱤᱡᱟ ᱡᱟᱦᱟᱸ ᱨᱤᱠᱣᱟᱭᱟᱨᱰ ᱰᱚᱠᱩᱢᱮᱱᱴ, ᱵᱷᱤᱡᱟ ᱵᱟᱠᱷᱨᱟ ᱫᱩᱵᱟᱭ ᱨᱮᱫᱚ ᱦᱳᱴᱮᱞ ᱵᱩᱠᱤᱝ, Travel insurance, up and down flight, ᱟᱨ ᱤᱱᱟᱹ ᱠᱚᱜᱮ ᱞᱟᱜᱟᱜ ᱠᱟᱱᱟ᱾ ᱟᱨ flight ticket up and down, hotel booking, ᱤᱱᱟᱹ ᱠᱚᱜᱮ ᱠᱷᱟᱱ ᱜᱮ ᱦᱤᱡᱩᱜᱼᱟ, ᱟᱹᱰᱤ ᱤᱡᱤ ᱜᱮᱭᱟ᱾ ᱛᱚ ᱟᱯᱮ ᱱᱚᱰᱮ ᱦᱤᱡᱩᱜ ᱵᱟᱠᱷᱨᱟ ᱯᱷᱞᱟᱭᱤᱴ ᱟᱨ ᱵᱷᱤᱡᱟ ᱨᱮᱭᱟᱜ ᱠᱚᱥᱴ ᱦᱩᱭᱩᱜ ᱠᱟᱱᱟ 7000, 7900, 7090 ᱴᱟᱠᱟ᱾ ᱟᱨ ᱚᱱᱟ ᱦᱚᱸ ᱯᱨᱚᱥᱮᱥ ᱤᱡᱤ ᱜᱮᱭᱟ, ᱢᱮᱠ ᱢᱟᱭ ᱴᱨᱤᱯ ᱠᱷᱚᱱ ᱯᱮ ᱮᱯᱞᱟᱭ ᱫᱟᱲᱮᱭᱟᱜᱼᱟ᱾ ᱟᱨ 2 ᱫᱤᱱ ᱨᱮᱜᱮ ᱵᱷᱤᱡᱟ ᱛᱟᱯᱮ ᱦᱤᱡᱩᱜᱼᱟ, ᱚᱱᱟ ᱠᱚ ᱰᱚᱠᱩᱢᱮᱱᱴᱥ ᱮᱢ ᱯᱚᱨᱮ᱾ ᱛᱚ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ, ᱟᱯᱮ ᱤᱱᱥᱩᱨᱮᱱᱥ ᱠᱚᱨᱟᱣ ᱠᱟᱜ ᱯᱮ, ᱦᱳᱴᱮᱞ ᱵᱩᱠᱤᱝ ᱠᱚᱨᱟᱣ ᱠᱟᱜ ᱯᱮ, ᱦᱩᱭᱮᱱᱟ᱾ ᱛᱚ ᱯᱷᱞᱟᱭᱤᱴ ᱟᱯ ᱮᱱᱰ ᱰᱟᱣᱩᱱ ᱫᱷᱚᱨᱚ ᱱᱚᱝᱠᱟ ᱚᱯᱷ ᱥᱤᱡᱤᱱ ᱠᱚᱨᱮ ᱭᱟ ᱡᱟᱦᱟᱱᱟᱜ ᱯᱷᱮᱥᱴᱤᱵᱮᱞ ᱵᱟᱹᱱᱩᱜ ᱟᱹᱱᱤᱡ, ᱚᱱᱟ ᱴᱟᱭᱤᱢ ᱨᱮᱯᱮ ᱦᱤᱡᱩᱜ ᱠᱟᱱᱟ, ᱮᱱᱠᱷᱟᱱ ᱟᱯᱮ ᱯᱷᱞᱟᱭᱤᱴ ᱴᱤᱠᱤᱴ ᱯᱮ ᱧᱟᱢᱟ, ᱛᱤᱱᱟᱹᱜ ᱴᱟᱠᱟᱧ ᱞᱟᱹᱭᱟ ᱯᱮ, 20,000 ᱛᱮᱦᱚᱸ ᱮᱰᱵᱷᱟᱱᱥ ᱵᱩᱠᱤᱝ ᱯᱮ ᱠᱚᱨᱟᱣ ᱞᱮᱠᱷᱟᱱ 20,000 ᱯᱷᱞᱟᱭᱤᱴ ᱴᱤᱠᱤᱴ᱾ ᱛᱚ 20,000 ᱯᱷᱞᱟᱭᱤᱴ ᱦᱤᱡᱩᱜ ᱥᱮᱱᱚᱜ ᱦᱩᱭᱮᱱᱟ ᱟᱨ 7,000 ᱵᱷᱤᱡᱟ ᱦᱩᱭᱮᱱᱟ, 27,000᱾ ᱛᱟᱦᱮᱱ ᱥᱟᱵ ᱠᱟᱜ ᱯᱮ 10,000, 37,000᱾ ᱟᱨ ᱡᱚᱢ ᱧᱩ ᱥᱟᱵ ᱠᱟᱜ ᱯᱮ 5,000᱾ ᱛᱚ ᱚᱱᱠᱟᱛᱮ 50,000 ᱢᱤᱱᱤᱢᱟᱢ ᱦᱩᱭᱩᱜ ᱠᱷᱟᱱ ᱛᱟᱯᱮ, ᱢᱮᱴᱨᱳ ᱠᱚᱛᱮ ᱯᱮ ᱫᱟᱬᱟ ᱫᱟᱲᱮᱭᱟᱜᱼᱟ ᱱᱚᱰᱮ᱾ 50,000 ᱢᱤᱱᱤᱢᱟᱢ ᱦᱩᱭᱩᱜ ᱠᱷᱟᱱ ᱟᱯᱮ ᱯᱩᱨᱟᱹ ᱫᱩᱵᱟᱭ ᱨᱮᱭᱟᱜ ᱴᱨᱤᱯ ᱟᱨᱟᱢ ᱥᱮ ᱯᱮ ᱠᱚᱨᱟᱣ ᱫᱟᱲᱮᱭᱟᱜᱼᱟ᱾ ᱱᱚᱣᱟ ᱛᱟᱦᱮᱸ ᱞᱮᱱᱟ ᱯᱩᱨᱟᱹ ᱫᱩᱵᱟᱭ ᱴᱨᱤᱯ᱾ ᱟᱨ ᱪᱮᱫ ᱤᱧ ᱞᱟᱹᱭᱮᱜᱼᱟ, ᱛᱚ ᱟᱭᱢᱟ ᱰᱷᱮᱨ ᱠᱟᱛᱷᱟ ᱛᱮᱦᱮᱧ ᱤᱧ ᱨᱚᱲ ᱠᱮᱜᱼᱟ᱾ ᱟᱥᱟᱭᱮᱫ ᱟᱹᱧ ᱱᱚᱣᱟ ᱠᱚ ᱥᱟᱨᱟ ᱡᱤᱱᱤᱥ ᱠᱷᱚᱱ ᱟᱯᱮ ᱟᱹᱰᱤᱜᱟᱱ ᱡᱤᱱᱤᱥ ᱪᱮᱫ ᱵᱟᱠᱷᱨᱟ ᱯᱮ ᱧᱟᱢ ᱠᱟᱜᱼᱟ, ᱟᱹᱰᱤᱜᱟᱱ ᱡᱤᱱᱤᱥ ᱤᱭᱟᱹ ᱵᱟᱠᱷᱨᱟ ᱯᱮ ᱧᱟᱢ ᱠᱟᱜᱼᱟ᱾ ᱡᱚᱛᱚ ᱡᱤᱱᱤᱥ ᱢᱟ ᱰᱤᱴᱮᱞ ᱨᱮᱢᱟ ᱵᱟᱹᱧ ᱥᱚᱢᱡᱷᱟᱹᱣ ᱦᱚᱪᱚ ᱫᱟᱲᱮᱭᱟᱯᱮᱭᱟ, ᱵᱟᱴ ᱟᱯᱮ ᱫᱷᱚᱨᱚ ᱯᱮ ᱦᱤᱡᱩᱜ ᱥᱟᱱᱟᱭᱮᱫ ᱯᱮᱭᱟ ᱡᱟᱦᱟᱸ ᱠᱟᱱᱴᱨᱤ ᱜᱮ, ᱱᱚᱣᱟ ᱠᱚᱜᱮ ᱯᱨᱚᱥᱮᱥ᱾ ᱟᱹᱰᱤᱜᱟᱱ ᱦᱚᱲ ᱱᱚᱝᱠᱟ ᱠᱚ ᱞᱟᱹᱭᱟ ᱟᱹᱛᱩ ᱠᱚᱨᱮ, "ᱟᱨᱮ ᱚᱱᱟ ᱠᱟᱱᱴᱨᱤ ᱥᱮᱱᱚᱜ ᱵᱟᱠᱷᱨᱟ ᱯᱷᱞᱟᱭᱤᱴ ᱴᱤᱠᱤᱴ ᱱᱩᱱᱟᱹᱜ ᱠᱷᱚᱨᱪᱟᱜᱼᱟ, ᱯᱟᱥᱯᱳᱨᱴ ᱵᱮᱱᱟᱣ ᱵᱟᱠᱷᱨᱟ 10-15 ᱦᱟᱡᱟᱨ ᱴᱟᱠᱟ ᱠᱷᱚᱨᱪᱟᱜᱼᱟ, 1 ᱞᱟᱠᱷ ᱴᱟᱠᱟ ᱠᱷᱚᱨᱪᱟᱜᱼᱟ, ᱟᱨ ᱵᱷᱤᱡᱟ ᱵᱮᱱᱟᱣ ᱵᱟᱠᱷᱨᱟ ᱟᱹᱰᱤᱜᱟᱱ 50,000 ᱴᱟᱠᱟ ᱞᱟᱜᱟᱜᱼᱟ᱾" ᱚᱱᱟ ᱠᱚᱫᱚ ᱪᱮᱫ ᱦᱚᱸ ᱵᱟᱝ ᱠᱟᱱᱟ, ᱢᱮᱱᱞᱤ ᱦᱩᱭᱩᱜ ᱠᱟᱱᱟ ᱰᱚᱠᱩᱢᱮᱱᱴ ᱟᱨ ᱠᱤᱪᱷᱤ ᱜᱟᱱ ᱯᱩᱭᱥᱟᱹ ᱛᱮᱜᱮ ᱵᱮᱱᱟᱣᱟ ᱵᱷᱤᱡᱟ ᱫᱚ᱾ ᱛᱚ ᱤᱧᱟᱹᱜ ᱨᱤᱠᱩᱭᱮᱥᱴ ᱛᱟᱦᱮᱱ ᱠᱟᱱᱟ, ᱱᱮᱠᱥᱴ ᱵᱷᱤᱰᱤᱭᱳ ᱪᱮᱫ ᱯᱮ, ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱠᱚᱢᱮᱱᱴ ᱯᱮ᱾ ᱪᱮᱫ ᱠᱚᱧ ᱨᱚᱲ ᱠᱮᱜᱼᱟ, ᱵᱤᱱᱟ ᱥᱠᱨᱤᱯᱴ ᱛᱮ 20 ᱢᱤᱱᱤᱴ ᱜᱟᱱ ᱵᱷᱤᱰᱤᱭᱳᱧ ᱨᱚᱲ ᱟᱠᱟᱫ, ᱢᱟᱱᱮ ᱴᱷᱤᱠᱟᱹ ᱠᱟᱜ ᱯᱮ, ᱢᱟᱱᱮ ᱪᱮᱫ ᱞᱮᱠᱟ ᱩᱭᱦᱟᱹᱨ ᱠᱟᱛᱮᱧ ᱨᱚᱲ ᱟᱠᱟᱫᱼᱟ ᱱᱟᱜ᱾ ᱵᱟᱴ ᱤᱧ ᱡᱟᱦᱟᱸ ᱜᱤᱧ ᱩᱭᱦᱟᱹᱨ ᱠᱟᱜᱼᱟ, ᱚᱱᱟ ᱠᱚᱫᱚ I hope ᱠᱤ ᱡᱟᱹᱥᱛᱤ ᱵᱟᱹᱲᱤᱡ ᱡᱤᱱᱤᱥ ᱫᱚ ᱱᱟᱜ ᱵᱟᱹᱧ ᱞᱟᱹᱭ ᱠᱟᱜᱼᱟ, ᱟᱹᱰᱤ ᱜᱟᱱ ᱜᱮ ᱵᱮᱥ ᱡᱤᱱᱤᱥ ᱞᱟᱹᱭ ᱠᱮᱜ ᱟᱹᱧ᱾ ᱱᱚᱰᱮ ᱠᱷᱚᱱ ᱠᱤᱪᱷᱤ ᱜᱟᱱ ᱦᱚᱸ ᱫᱷᱚᱨᱚ ᱡᱤᱱᱤᱥ ᱯᱮ ᱪᱮᱫ ᱟᱠᱟᱫᱼᱟ, ᱮᱱᱠᱷᱟᱱ ᱱᱤᱦᱟᱹᱛᱤ ᱠᱚᱢᱮᱱᱴ ᱠᱟᱛᱮ thank you ᱢᱤᱛᱟᱹᱧ ᱯᱮ᱾ ᱟᱨ ᱦᱤᱡᱩᱜ ᱠᱟᱱ ᱫᱤᱱ ᱨᱮ ᱟᱭᱢᱟ ᱱᱟᱣᱟ ᱱᱟᱣᱟ ᱵᱷᱤᱰᱤᱭᱳ ᱦᱤᱡᱩᱜᱼᱟ ᱱᱟᱜ᱾ ᱟᱨ ᱱᱚᱰᱮᱱᱟᱜ ᱟᱹᱛᱩ ᱫᱤᱥᱚᱢ ᱠᱚᱦᱚᱸ ᱱᱟᱜ ᱤᱧ ᱫᱟᱬᱟ ᱦᱚᱪᱚ ᱯᱮᱭᱟ, ᱱᱚᱰᱮᱱᱟᱜ ᱟᱨᱦᱚᱸ ᱵᱩᱨᱡᱽ ᱠᱷᱟᱞᱤᱯᱷᱟ, ᱡᱟᱦᱟᱸ ᱛᱤᱱᱟᱹᱜ ᱜᱮ ᱠᱚᱢᱮᱱᱴ ᱦᱤᱡᱩᱜᱼᱟ᱾ ᱱᱤᱛᱚᱜ ᱟᱨᱦᱚᱸ 10 ᱫᱤᱱ ᱜᱟᱱ ᱢᱤᱱᱟᱹᱧᱟ, ᱪᱮᱫᱟᱜ ᱥᱮ ᱱᱚᱰᱮ ᱴᱤᱠᱤᱴ ᱠᱚᱧ ᱵᱩᱠ ᱵᱟᱲᱟᱭᱟ, ᱡᱟᱦᱟᱸ ᱚᱱᱞᱟᱭᱤᱱ ᱛᱮᱜᱮ ᱱᱚᱰᱮ ᱴᱤᱠᱤᱴ ᱵᱩᱠ ᱠᱟᱛᱮ ᱤᱧ ᱱᱤᱡᱮ ᱛᱮ ᱱᱟᱜ ᱤᱧ ᱥᱮᱱᱚᱜᱼᱟ, ᱡᱟᱦᱟᱸ ᱞᱮᱠᱟ ᱯᱷᱤᱭᱩᱪᱟᱨ ᱚᱯᱷ the museum, ᱚᱱᱟ ᱠᱚᱨᱮᱱᱟᱜ ᱴᱤᱠᱤᱴ ᱫᱚ 3 ᱫᱤᱱ ᱢᱟᱲᱟᱝ ᱨᱮ ᱵᱩᱠ ᱦᱩᱭᱩᱜᱼᱟ᱾ ᱛᱚ ᱚᱱᱟᱜᱮ, ᱟᱨ ᱪᱮᱫ ᱠᱚᱪᱚ ᱟᱨᱦᱚᱸ ᱟᱹᱰᱤᱜᱟᱱ ᱡᱤᱱᱤᱥ ᱩᱭᱦᱟᱹᱨ ᱞᱮᱜᱼᱟ, ᱵᱟᱹᱧ ᱞᱟᱹᱭ ᱟᱠᱟᱫᱼᱟ, ᱦᱤᱡᱩᱜ ᱠᱟᱱ ᱫᱤᱱ ᱨᱮ ᱱᱟᱜ ᱤᱧ ᱞᱟᱹᱭ ᱠᱟᱜᱼᱟ᱾ ᱛᱚ ᱢᱟ ᱛᱚᱵᱮ ᱠᱷᱟᱱ ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱞᱮᱱᱟ, ᱮᱡᱩᱠᱮᱥᱚᱱ ᱴᱚᱯᱤᱠ ᱠᱟᱹᱴᱤᱡ ᱛᱟᱦᱮᱸ ᱞᱮᱱᱟ ᱛᱤᱧ, ᱟᱨ ᱟᱯᱮᱭᱟᱜ ᱟᱭᱰᱤᱭᱟ ᱭᱟ ᱢᱟᱭᱤᱱᱰ ᱠᱞᱤᱭᱟᱨᱚᱜ ᱢᱟ, ᱟᱹᱰᱤᱜᱟᱱ ᱡᱤᱱᱤᱥ ᱯᱷᱨᱚᱰ ᱠᱚ ᱦᱩᱭᱩᱜ ᱠᱟᱱᱟ ᱱᱚᱣᱟ ᱠᱚᱜᱮ᱾ ᱛᱚ ᱚᱱᱟᱜᱮ᱾ ᱟᱭᱳᱼᱵᱟᱵᱟ ᱵᱚᱱ ᱥᱟᱯᱳᱨᱴ ᱠᱚᱢᱟ, ᱱᱤᱡᱮ ᱚᱠᱚᱭ ᱪᱮᱛᱟᱱ ᱨᱮᱦᱚᱸ ᱟᱞᱚᱵᱚᱱ ᱰᱤᱯᱮᱱᱰᱚᱜ ᱢᱟ᱾ ᱠᱩᱲᱤ ᱜᱤᱫᱽᱨᱟᱹ ᱦᱩᱭ ᱠᱟᱛᱮ ᱦᱚᱸ ᱟᱞᱚᱵᱚᱱ ᱰᱤᱯᱮᱱᱰᱚᱜ ᱢᱟ᱾ ᱟᱵᱚ ᱵᱚᱱ ᱩᱭᱦᱟᱹᱨᱟ ᱡᱮ ᱡᱟᱶᱟᱭ ᱜᱚᱫᱚᱜ ᱠᱷᱟᱱ ᱵᱚᱱ ᱰᱤᱯᱮᱱᱰ, ᱟᱵᱚ ᱡᱟᱶᱟᱭᱮᱱ ᱠᱷᱟᱱ ᱫᱚᱵᱚᱱ ᱥᱮᱴᱮᱞᱢᱮᱱᱴ ᱦᱩᱭᱩᱜᱼᱟ, ᱭᱟ ᱡᱟᱦᱟᱸᱭ ᱜᱮ ᱵᱚᱭᱯᱷᱨᱮᱱᱰ ᱤᱧ ᱧᱟᱢ ᱠᱮᱫᱮᱭᱟ ᱩᱱᱤ ᱥᱟᱶᱛᱮ ᱥᱮᱴᱮᱞᱢᱮᱱᱴ ᱦᱩᱭᱩᱜᱼᱟ᱾ ᱢᱩᱪᱟᱹᱫ ᱨᱮ ᱱᱚᱣᱟ ᱠᱩᱲᱤ ᱠᱟᱛᱷᱟᱧ ᱩᱭᱦᱟᱹᱨ ᱠᱮᱭᱟ, ᱪᱮᱫᱟᱜ ᱥᱮ ᱚᱞᱢᱳᱥᱴ ᱠᱩᱲᱤ ᱟᱹᱰᱤ ᱫᱷᱟᱣ ᱤᱧ ᱞᱟᱹᱭ ᱠᱟᱜ ᱠᱚᱣᱟ ᱠᱚᱢ ᱮᱡᱽ ᱨᱮᱠᱚ ᱢᱮᱨᱮᱡᱽ ᱮᱭᱟ, ᱡᱚᱠᱷᱚᱱ ᱠᱤ ᱚᱞᱚᱜ ᱯᱟᱲᱦᱟᱣ ᱴᱟᱭᱤᱢ ᱠᱟᱱᱟ ᱭᱟ ᱡᱟᱦᱟᱱᱟᱜ ᱴᱟᱭᱤᱢ ᱜᱮ᱾ ᱛᱟᱨᱯᱚᱨᱮ ᱡᱚᱠᱷᱚᱱ ᱢᱤᱫ ᱫᱷᱟᱣ ᱢᱮᱨᱮᱡᱽ ᱦᱩᱭᱩᱜ ᱠᱟᱱᱟ, ᱢᱤᱫ ᱫᱷᱟᱣ ᱚᱸᱰᱮ ᱫᱷᱚᱨᱚ ᱵᱮᱥ ᱵᱟᱭ ᱦᱩᱭ ᱞᱮᱱᱟ, ᱚᱰᱚᱠ ᱦᱮᱡ ᱮᱱᱟ ᱯᱮ, ᱛᱚ ᱟᱯᱮ ᱢᱟᱲᱟᱝ ᱢᱟ ᱟᱭᱳᱼᱵᱟᱵᱟ ᱪᱮᱛᱟᱱ ᱨᱮ ᱰᱤᱯᱮᱱᱰ ᱯᱮ ᱛᱟᱦᱮᱱ ᱠᱟᱱᱟ, ᱛᱟᱨᱯᱚᱨᱮ ᱡᱟᱶᱟᱭ ᱪᱮᱛᱟᱱ ᱨᱮ ᱰᱤᱯᱮᱱᱰ ᱮᱱᱟ ᱯᱮ᱾ ᱛᱚ ᱤᱧ ᱩᱭᱦᱟᱹᱨᱮᱜᱼᱟ, ᱟᱵᱚ ᱫᱷᱚᱨᱚ ᱠᱩᱲᱤ ᱦᱚᱯᱚᱱ ᱦᱚᱸ ᱤᱱᱟᱹᱜ ᱯᱮ ᱚᱞ ᱯᱟᱲᱦᱟᱣ ᱠᱟᱛᱮ, ᱪᱟᱹᱠᱨᱤ ᱵᱟᱹᱠᱨᱤ ᱠᱟᱛᱮ, ᱱᱤᱡᱮ ᱡᱟᱸᱜᱟ ᱛᱮ ᱱᱤᱡᱮ ᱯᱮ ᱛᱤᱸᱜᱩᱱᱟ, ᱚᱠᱚᱭ ᱪᱮᱛᱟᱱ ᱨᱮᱦᱚᱸ ᱰᱤᱯᱮᱱᱰ ᱵᱟᱯᱮ ᱛᱟᱦᱮᱸ ᱠᱚᱜᱼᱟ᱾ ᱜᱟᱯᱟ ᱰᱮᱴ ᱨᱮ ᱡᱟᱦᱟᱸ ᱴᱷᱮᱱ ᱜᱮᱯᱮ ᱥᱮᱱ ᱮᱱᱟ, ᱡᱟᱶᱟᱭ ᱚᱲᱟᱜ ᱨᱮᱯᱮ ᱛᱟᱦᱮᱸ ᱠᱚᱜ ᱨᱮᱦᱚᱸ, ᱡᱩᱫᱤ ᱡᱟᱶᱟᱭ ᱡᱟᱦᱟᱱᱟᱜ ᱮ ᱢᱮᱛᱟ ᱯᱮ, ᱚᱸᱰᱮ ᱥᱤᱫᱷᱟᱹ ᱯᱮ ᱢᱮᱛᱟᱣᱟ, "ᱧᱮᱞ ᱢᱮ, ᱤᱧ ᱫᱚ ᱟᱢ ᱴᱷᱮᱱ ᱫᱚᱧ ᱡᱟᱶᱟᱭ ᱟᱠᱟᱱᱟ, ᱫᱩᱞᱟᱹᱲᱟᱢ ᱠᱟᱹᱱᱟᱹᱧ ᱢᱮᱱᱛᱮ, ᱟᱢ ᱴᱷᱮᱱ ᱟᱢᱟᱜ ᱯᱩᱭᱥᱟᱹ ᱫᱚ ᱵᱟᱹᱧ ᱟᱹᱥᱩᱞᱚᱜ ᱠᱟᱱᱟ, ᱤᱧ ᱪᱟᱦᱟᱣ ᱠᱟᱱᱟ ᱱᱤᱛᱚᱝ ᱚᱰᱚᱠ ᱠᱟᱛᱮ ᱥᱮᱱ ᱠᱟᱛᱮ ᱤᱧ ᱦᱚᱸᱧ ᱪᱟᱹᱠᱨᱤ ᱫᱟᱲᱮᱭᱟᱜᱼᱟ, ᱤᱧ ᱦᱚᱸᱧ ᱡᱟᱦᱟᱱᱟᱜ ᱤᱧ ᱠᱚᱨᱟᱣ ᱫᱟᱲᱮᱭᱟᱜᱼᱟ", ᱛᱚ ᱩᱱᱤ ᱦᱚᱸ ᱵᱚᱛᱚᱨ ᱠᱟᱛᱮ ᱛᱟᱦᱮᱱᱟᱭ, ᱪᱮᱫ ᱦᱚᱸ ᱵᱟᱭ ᱢᱮᱛᱟ ᱯᱮᱭᱟ᱾ ᱛᱚ ᱚᱱᱟ ᱠᱚᱜᱮ ᱟᱹᱰᱤᱜᱟᱱ ᱡᱤᱱᱤᱥ ᱦᱤᱡᱩᱜ ᱠᱟᱱ ᱫᱤᱱ ᱨᱮ ᱱᱟᱦᱟᱜ ᱤᱧᱟᱹᱜ ᱛᱷᱤᱝᱠᱤᱝ ᱢᱮᱱᱟᱜᱼᱟ ᱟᱵᱚᱣᱟᱜ ᱥᱳᱥᱟᱭᱴᱤ ᱪᱮᱧᱡᱽ ᱵᱟᱠᱷᱨᱟ ᱟᱨ ᱟᱯᱮᱭᱟᱜ ᱢᱮᱱᱴᱟᱞᱤᱴᱤ ᱵᱚᱫᱚᱞ ᱵᱟᱠᱷᱨᱟ᱾ ᱟᱨ ᱚᱱᱟᱜᱮ, ᱛᱚ I hope video ᱯᱮ ᱠᱩᱥᱤᱭᱟᱜ ᱠᱟᱱᱟ᱾ Thank you so much. ᱪᱮᱫ ᱠᱚᱧ ᱵᱚᱠᱚᱨ ᱵᱚᱠᱚᱨ ᱮᱱᱟ, ᱜᱟᱯᱟ ᱵᱚᱱ ᱧᱟᱯᱟᱢᱟ᱾